ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱛᱤᱱᱟᱹᱜ ᱫᱤᱱ ᱦᱩᱭᱩᱜ ᱠᱟᱱᱟ, ᱢᱤᱫ ᱥᱚᱯᱛᱟᱦᱚ ᱜᱟᱱ ᱦᱩᱭᱩᱜ ᱠᱟᱱᱟ, ᱤᱧᱟᱹᱜ ᱯᱷᱳᱱ ᱨᱮ ᱨᱤᱪᱟᱨᱡᱽ ᱵᱟᱭ ᱛᱟᱦᱮᱸ ᱠᱟᱱ ᱠᱷᱟᱹᱛᱤᱨ ᱛᱮ ᱤᱧ ᱵᱷᱤᱰᱤᱭᱳ ᱠᱚ ᱵᱟᱹᱧ ᱯᱳᱥᱴ ᱫᱟᱲᱮᱭᱟᱜ ᱠᱟᱱ ᱛᱟᱵᱚᱱ ᱛᱟᱦᱮᱱ᱾ ᱟᱨ ᱡᱟᱦᱟᱸ ᱱᱟᱦᱟᱜ ᱵᱤᱧᱡᱷᱩᱣᱟᱹ ᱟᱹᱛᱩ ᱨᱮᱱᱟᱜ ᱜᱷᱚᱴᱚᱱᱟ ᱜᱷᱚᱴᱟᱣ ᱠᱟᱱᱟ, ᱚᱱᱟ ᱵᱟᱨᱮ ᱛᱮᱫᱚ ᱦᱚᱲᱟᱜ ᱢᱚᱪᱟ ᱠᱷᱚᱱᱟᱜ ᱤᱧ ᱟᱸᱡᱚᱢᱮᱫ ᱠᱟᱱ ᱛᱟᱦᱮᱱ, ᱠᱤᱱᱛᱩ ᱱᱤᱡᱮ ᱛᱮᱫᱚ ᱟᱯ ᱴᱩ ᱰᱮᱴ ᱵᱟᱹᱧ ᱧᱮᱞ ᱫᱟᱲᱮᱭᱟᱜ ᱠᱟᱱ ᱛᱟᱦᱮᱱ, ᱵᱟᱹᱧ ᱧᱟᱢ ᱫᱟᱲᱮᱭᱟᱜ ᱠᱟᱱ ᱛᱟᱦᱮᱱ, ᱪᱮᱫᱟᱜ ᱥᱮ ᱢᱳᱵᱟᱭᱤᱞ ᱨᱮ ᱨᱤᱪᱟᱨᱡᱽ ᱵᱟᱭ ᱛᱟᱦᱮᱸ ᱠᱟᱱᱟ, ᱛᱚ ᱵᱷᱤᱰᱤᱭᱳ ᱠᱚ ᱧᱮᱞ ᱵᱟᱭ ᱜᱟᱱᱚᱜ ᱠᱟᱱ ᱛᱟᱦᱮᱱ᱾ ᱟᱨ ᱯᱷᱟᱭᱱᱟᱞᱤ ᱛᱮᱦᱮᱧ ᱫᱚᱧ ᱨᱤᱪᱟᱨᱡᱽ ᱟᱠᱟᱫ ᱛᱟᱵᱚᱱᱟ᱾ ᱟᱨ ᱛᱮᱦᱮᱧ ᱜᱮ ᱢᱚᱭᱩᱨᱵᱷᱚᱸᱡᱽ ᱵᱚᱱᱫ ᱢᱮᱱᱟᱜᱼᱟ, ᱵᱟᱵᱚᱱᱜᱷᱟᱴᱤ ᱩᱯᱠᱷᱚᱸᱰ ᱵᱚᱱᱫ ᱢᱮᱱᱟᱜᱼᱟ᱾ ᱛᱚ ᱪᱚᱞᱚ, ᱛᱮᱦᱮᱧ ᱚᱱᱟ ᱤᱫᱤᱭᱟᱛᱮ ᱢᱤᱫᱴᱟᱝ ᱵᱷᱤᱰᱤᱭᱳᱧ ᱵᱮᱱᱟᱣᱮᱫ ᱛᱟᱵᱚᱱᱟ᱾ ᱟᱨ ᱛᱮᱦᱮᱧ ᱨᱤᱪᱟᱨᱡᱽ ᱯᱚᱨᱮ ᱟᱹᱰᱤᱜᱟᱱ ᱡᱤᱱᱤᱥᱤᱧ ᱥᱴᱚᱰᱤ ᱠᱮᱜᱼᱟ, ᱚᱱᱟ ᱠᱚ ᱨᱤᱞᱮᱴᱮᱰ ᱜᱷᱚᱴᱚᱱᱟ ᱠᱚ, ᱟᱨ ᱚᱱᱟ ᱠᱚ ᱤᱫᱤᱭᱟᱛᱮ ᱜᱮ ᱱᱟᱦᱟᱜ ᱢᱤᱫᱴᱟᱝ ᱵᱷᱤᱰᱤᱭᱳ ᱛᱟᱵᱚᱧ ᱵᱮᱱᱟᱣᱮᱫᱼᱟ᱾ ᱟᱨ ᱟᱥᱟᱭᱮᱫ ᱟᱹᱧ ᱡᱷᱚᱛᱚ ᱦᱚᱲ ᱱᱚᱣᱟ ᱠᱚ ᱤᱫᱤᱭᱟᱛᱮ ᱱᱟᱥᱮᱱᱟᱜ ᱟᱣᱟᱨᱱᱮᱥ ᱠᱨᱤᱭᱮᱴ ᱫᱟᱲᱮᱭᱟᱜ ᱟᱹᱧ ᱟᱯᱮᱭᱟᱜ ᱢᱚᱱᱮ ᱨᱮ᱾ ᱥᱟᱱᱟᱢ ᱠᱚᱜᱮ ᱵᱚᱱ ᱵᱟᱲᱟᱭᱟᱵᱚᱱ ᱵᱤᱧᱡᱷᱩᱣᱟᱹ ᱟᱹᱛᱩ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱚᱱᱟ ᱵᱟᱨᱮ ᱛᱮᱢᱟ᱾ ᱟᱨ ᱩᱱᱤ ᱟᱵᱚᱭᱤᱡ ᱥᱟᱱᱛᱟᱲ ᱠᱩᱲᱤ ᱜᱤᱫᱽᱨᱟᱹ ᱡᱟᱦᱟᱸᱭ ᱢᱩᱥᱞᱟᱹ ᱠᱚᱲᱟ ᱛᱮ ᱱᱟᱦᱟᱪᱟᱨ ᱟᱠᱟᱱᱟᱭ, ᱩᱱᱤᱭᱟᱜ ᱱᱮᱭᱟᱭ ᱞᱟᱹᱜᱤᱫ ᱛᱮ ᱟᱵᱚᱨᱮᱱ ᱡᱟᱦᱟᱸ ᱛᱤᱱᱟᱹᱜ ᱥᱟᱱᱛᱟᱲ ᱵᱚᱭᱦᱟ ᱠᱚ ᱯᱨᱚᱴᱮᱥᱴ ᱞᱟᱹᱜᱤᱫ ᱠᱚ ᱩᱰᱩᱠ ᱞᱮᱱᱟ ᱠᱚ, ᱩᱱᱠᱩ ᱠᱚ ᱯᱩᱞᱤᱥ ᱫᱟᱨᱟᱭ ᱛᱮᱠᱚ ᱜᱤᱨᱚᱯ ᱟᱠᱟᱱᱟ ᱟᱨ ᱩᱱᱠᱩ ᱛᱷᱟᱱᱟ ᱠᱚ ᱤᱫᱤ ᱟᱠᱟᱫ ᱠᱚᱣᱟ ᱠᱚ᱾ ᱛᱚ ᱩᱱᱠᱩᱣᱟᱜ ᱨᱤᱞᱤᱡᱽ ᱞᱟᱹᱜᱤᱫ ᱛᱮᱜᱮ ᱟᱵᱚ ᱵᱚᱱ ᱢᱟᱝ ᱵᱚᱱ ᱫᱚᱦᱚᱭᱮᱫᱼᱟ ᱟᱨ ᱩᱱᱠᱩ ᱱᱤᱨᱫᱳᱥ ᱛᱮ ᱠᱷᱚᱞᱟᱥᱚᱜ ᱢᱟᱠᱚ, ᱚᱱᱟ ᱟᱸᱥ ᱵᱚᱱ ᱫᱚᱦᱚᱭᱮᱫ ᱛᱮᱵᱚᱱ ᱯᱩᱞᱤᱥ ᱴᱷᱮᱱ ᱟᱨᱫᱟᱥ ᱵᱚᱱ ᱫᱚᱦᱚᱭᱮᱫᱼᱟ ᱡᱮ ᱩᱱᱠᱩ ᱠᱚ ᱨᱤᱞᱤᱡᱽ ᱠᱟᱠᱚ ᱢᱟ᱾ ᱚᱱᱟ ᱠᱷᱟᱹᱛᱤᱨ ᱛᱮ ᱥᱴᱨᱟᱭᱤᱠ ᱠᱚ ᱦᱩᱭᱩᱜ ᱠᱟᱱᱟ, ᱚᱸᱰᱮ ᱯᱨᱚᱴᱮᱥᱴ ᱠᱚ ᱡᱷᱚᱛᱚᱱᱟᱜ ᱵᱚᱱ ᱠᱚᱨᱟᱣᱮᱫᱼᱟ ᱵᱚᱱ, ᱮᱱᱛᱮ ᱨᱮᱦᱚᱸ ᱵᱟᱠᱚ ᱨᱤᱞᱤᱡᱮᱫ ᱠᱚᱣᱟ᱾ ᱛᱚ ᱩᱱᱠᱩ ᱪᱮᱫ ᱠᱷᱟᱹᱛᱤᱨ ᱵᱟᱠᱚ ᱨᱤᱞᱤᱡᱮᱫ ᱠᱚᱣᱟ ᱟᱨ ᱪᱮᱫ ᱞᱮᱠᱟ ᱛᱮᱵᱚᱱ ᱨᱤᱞᱤᱡᱽ ᱫᱟᱲᱮᱭᱟᱠᱚᱣᱟ ᱟᱨ ᱯᱩᱞᱤᱥ ᱪᱮᱛᱟᱱ ᱨᱮᱦᱚᱸ ᱪᱮᱫ ᱞᱮᱠᱟᱛᱮ ᱮᱠᱥᱚᱱ ᱵᱚᱱ ᱦᱟᱛᱟᱣᱟ, ᱚᱱᱟ ᱠᱚ ᱤᱫᱤᱭᱟᱛᱮ ᱢᱤᱫ ᱵᱟᱨ ᱯᱚᱫ ᱠᱟᱛᱷᱟ ᱟᱯᱮ ᱠᱚ ᱥᱟᱶ ᱤᱧ ᱠᱟᱛᱷᱟᱜᱼᱟ᱾ ᱛᱚ ᱱᱚᱣᱟ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱟᱨ ᱡᱮᱛᱮ ᱵᱮᱲᱮ ᱟᱵᱚ ᱪᱮᱛᱟᱱ ᱨᱮ ᱱᱟᱦᱟᱪᱟᱨ ᱦᱩᱭᱩᱜᱼᱟ, ᱡᱮᱛᱮ ᱵᱮᱲᱮ ᱟᱵᱚ ᱪᱮᱛᱟᱱ ᱨᱮ ᱱᱚᱝᱠᱟ ᱚᱛᱛᱟᱪᱟᱨ ᱦᱩᱭᱩᱜᱼᱟ, ᱛᱚ ᱡᱟᱦᱟᱸ ᱞᱮᱠᱟ ᱱᱤᱛᱚᱜ ᱡᱩᱢᱤᱫ ᱧᱮᱞᱚᱜ ᱠᱟᱱᱟ ᱟᱵᱚᱣᱟᱜ ᱥᱟᱶᱛᱟ ᱨᱮ, ᱚᱱᱠᱟ ᱜᱮ ᱡᱩᱫᱤ ᱡᱩᱢᱤᱫ ᱵᱚᱱ ᱛᱟᱦᱮᱱᱟᱵᱚᱱ, ᱛᱤᱥ ᱨᱮᱦᱚᱸ ᱯᱨᱚᱥᱟᱥᱚᱱ ᱟᱵᱚ ᱪᱮᱛᱟᱱ ᱨᱮ ᱢᱟᱱᱮ ᱦᱩᱴᱟᱹ ᱦᱟᱛ ᱢᱟᱨᱟᱣ ᱵᱟᱭ ᱫᱟᱲᱮᱭᱟᱜᱼᱟ᱾ ᱛᱚ ᱤᱱᱟᱹ ᱦᱤᱞᱳᱜ ᱡᱟᱦᱟᱸ ᱵᱤᱡᱷᱩ ᱟᱹᱛᱩ ᱨᱮ ᱜᱷᱚᱴᱚᱱᱟ ᱜᱷᱚᱴᱟᱣ ᱞᱮᱱᱟ, ᱤᱱᱟᱹ ᱦᱤᱞᱳᱜ ᱡᱟᱦᱟᱸ ᱢᱤᱫᱴᱟᱝ ᱵᱷᱤᱰᱤᱭᱳ ᱵᱟᱨᱭᱟ ᱯᱮᱭᱟ ᱪᱮᱱᱮᱞ ᱨᱮ ᱤᱧᱤᱧ ᱧᱮᱞ ᱠᱮᱜᱼᱟ, ᱚᱱᱟ ᱯᱳᱥᱴ ᱠᱟᱱᱟ᱾ ᱚᱸᱰᱮ ᱟᱵᱚ ᱥᱟᱱᱛᱟᱲ ᱟᱹᱫᱤᱵᱟᱹᱥᱤ ᱠᱚᱣᱟᱜ ᱢᱟᱝ ᱛᱟᱦᱮᱸ ᱠᱟᱱᱟ ᱠᱤ ᱩᱱᱤ ᱡᱟᱦᱟᱸᱭ ᱱᱟᱦᱟᱜ ᱟᱥᱟᱢᱤ ᱢᱮᱱᱟᱭᱟ, ᱩᱱᱠᱩ ᱟᱠᱚ ᱥᱟᱢᱱᱟ ᱛᱮ ᱟᱹᱜᱩ᱾ ᱛᱚ ᱚᱱᱟ ᱢᱟ ᱵᱟᱭ ᱥᱚᱢᱵᱷᱚᱵᱚᱜᱼᱟ, ᱪᱮᱫᱟᱜ ᱥᱮ ᱢᱤᱫ ᱡᱚᱠᱷᱚᱱ ᱯᱩᱞᱤᱥᱮ ᱟᱨᱮᱥᱴ ᱞᱮᱠᱷᱟᱱ ᱩᱱᱤ ᱫᱚ ᱟᱥᱟᱢᱤ ᱫᱚ ᱛᱤᱥ ᱨᱮᱦᱚᱸ ᱦᱚᱲᱟᱜ ᱦᱟᱣᱟᱞᱮ ᱫᱚ ᱵᱟᱭ ᱤᱭᱟᱹᱭᱟ᱾ ᱩᱱᱤ ᱯᱩᱞᱤᱥᱟᱜ ᱦᱤᱨᱟᱥᱚᱛ ᱛᱮ ᱪᱟᱞᱟᱣ ᱮᱱᱟ, ᱢᱟᱱᱮ ᱩᱱᱤ ᱯᱩᱞᱤᱥᱟᱜ ᱤᱭᱟᱹ ᱨᱮ ᱛᱟᱦᱮᱱᱟ᱾ ᱟᱨ ᱚᱱᱟ ᱫᱚ ᱯᱨᱟᱵᱫᱷᱟᱱ ᱵᱟᱹᱪᱩᱜ ᱟᱱᱟ, ᱵᱟᱠᱚ ᱟᱹᱜᱩᱭᱮᱭᱟ ᱠᱚ᱾ ᱦᱩᱭᱛᱚ ᱦᱩᱭ ᱫᱟᱲᱮᱭᱟᱜᱼᱟ ᱚᱸᱰᱮ ᱠᱷᱚᱱᱟᱜ ᱜᱮ ᱮᱛᱚᱦᱚᱵ ᱟᱠᱟᱱᱟ ᱟᱵᱚᱨᱮᱱ ᱟᱹᱫᱤᱵᱟᱹᱥᱤ ᱟᱨ ᱯᱩᱞᱤᱥ ᱵᱷᱤᱛᱤᱨ ᱨᱮ ᱨᱮᱦᱮᱲ ᱡᱷᱮᱜᱮᱲ᱾ ᱛᱚ ᱡᱮᱛᱮ ᱵᱮᱲᱮ ᱟᱨᱮᱥᱴ ᱠᱟᱛᱷᱟᱧ ᱞᱟᱹᱭᱟ, ᱟᱵᱚᱨᱮᱱ ᱟᱹᱫᱤᱵᱟᱹᱥᱤ ᱦᱚᱲ ᱠᱚ ᱟᱨᱮᱥᱴ ᱦᱚᱪᱚ ᱟᱠᱟᱱᱟ, ᱡᱟᱦᱟᱸ ᱯᱩᱞᱤᱥ ᱞᱟᱴᱷᱤ ᱪᱟᱨᱡᱽ ᱯᱚᱨᱮ ᱟᱹᱫᱤᱵᱟᱹᱥᱤ ᱠᱚ ᱤᱭᱟᱹ ᱨᱩᱣᱟᱹᱲ ᱠᱮᱜᱼᱟ ᱠᱚ, ᱢᱟᱱᱮ ᱯᱨᱚᱴᱮᱥᱴ ᱨᱩᱣᱟᱹᱲ ᱠᱮᱜᱼᱟ ᱠᱚ, ᱯᱨᱚᱴᱮᱠᱴ ᱟᱠᱚ ᱱᱤᱡᱚᱨ ᱥᱮᱞᱯᱷ ᱰᱤᱯᱷᱮᱱᱥ ᱞᱟᱹᱜᱤᱫ ᱛᱮ ᱯᱩᱞᱤᱥ ᱠᱚ ᱫᱟᱞ ᱠᱮᱫ ᱠᱚᱣᱟ ᱠᱚ᱾ ᱛᱚ ᱚᱱᱟ ᱟᱫᱷᱟᱨ ᱛᱮᱜᱮ ᱚᱱ ᱰᱤᱭᱩᱴᱤ ᱯᱩᱞᱤᱥ ᱡᱟᱦᱟᱸ ᱱᱟᱦᱟᱜ ᱠᱚ ᱫᱟᱞ ᱦᱚᱪᱚ ᱟᱠᱟᱱᱟ ᱟᱨ ᱜᱟᱹᱰᱤ ᱠᱚ ᱨᱟᱹᱯᱩᱫ ᱟᱠᱟᱱᱟ, ᱚᱱᱟ ᱠᱷᱟᱹᱛᱤᱨ ᱛᱮ ᱟᱵᱚᱣᱟᱜ ᱡᱟᱦᱟᱸ IPC section 147 ᱟᱨ 148, ᱤᱱᱟᱹ ᱛᱮᱜᱮ ᱱᱟᱦᱟᱜ ᱠᱚ ᱩᱱᱠᱩ ᱫᱚᱠᱚ ᱤᱫᱤ ᱟᱠᱟᱫ ᱠᱚᱣᱟ ᱠᱚ ᱫᱚᱞᱚᱵᱚᱫᱽᱫᱷᱚ ᱟᱛᱮ ᱱᱟᱦᱟᱜ ᱟᱱᱫᱳᱞᱚᱱ ᱵᱟᱝ ᱦᱤᱝᱥᱟ ᱠᱷᱟᱹᱛᱤᱨ ᱛᱮ 147 IPS ᱫᱷᱟᱨᱟ ᱥᱮᱠᱥᱚᱱ, ᱦᱳᱭ, ᱥᱮᱠᱥᱚᱱ 147 IPS ᱫᱷᱟᱨᱟ ᱦᱤᱥᱟᱹᱵ ᱛᱮ, ᱟᱨ ᱢᱤᱫᱴᱟᱝ 148, ᱚᱱᱟ ᱫᱚ ᱦᱩᱭᱩᱜ ᱠᱟᱱᱟ ᱚᱥᱛᱨᱚ ᱥᱚᱥᱛᱨᱚ ᱥᱟᱵ ᱟᱛᱮ ᱟᱠᱨᱚᱢᱚᱱ ᱱᱟᱦᱟᱜ᱾ ᱚᱱᱟ ᱫᱚᱯᱷᱟ ᱯᱟᱞᱮᱱ ᱞᱟᱜᱟᱣ ᱠᱟᱱᱟ ᱤᱧᱟᱹᱜ ᱦᱤᱥᱟᱹᱵ ᱛᱮ, ᱪᱮᱫᱟᱜ ᱥᱮ ᱟᱵᱚᱣᱟᱜ ᱵᱩᱦᱤ ᱠᱚᱨᱮ ᱢᱟ ᱱᱟᱦᱟᱜ ᱤᱱᱟᱹ ᱠᱚᱜᱮ ᱚᱞ ᱟᱠᱟᱱᱟ, ᱚᱱᱟ ᱦᱤᱥᱟᱹᱵ ᱛᱮᱜᱮ ᱱᱟᱦᱟᱜ ᱤᱧ ᱞᱟᱹᱭᱮᱜᱼᱟ᱾ ᱟᱨ ᱯᱩᱞᱤᱥ ᱚᱱ ᱰᱤᱭᱩᱴᱤ ᱨᱮ ᱛᱟᱦᱮᱱ ᱛᱩᱞᱩᱡ ᱫᱟᱞ ᱛᱚᱞ ᱠᱚ ᱠᱷᱟᱱ ᱫᱚ ᱱᱚᱣᱟ ᱥᱮᱠᱥᱚᱱ ᱫᱚ ᱞᱟᱜᱟᱜ ᱜᱮᱭᱟ᱾ ᱢᱮᱱᱠᱷᱟᱱ ᱟᱵᱚ ᱚᱞᱚᱜ ᱯᱟᱲᱦᱟᱜ ᱜᱤᱫᱽᱨᱟᱹ ᱦᱚᱸ ᱱᱤᱱᱟᱹᱜ ᱚᱵᱚᱜᱚᱛ ᱛᱟᱦᱮᱱ ᱫᱚᱨᱠᱟᱨ ᱠᱤ ᱡᱩᱫᱤ ᱯᱩᱞᱤᱥ ᱟᱵᱚ ᱪᱮᱛᱟᱱ ᱨᱮ ᱚᱱᱱᱭᱟᱭ ᱛᱮ ᱟᱵᱚᱭ ᱦᱚᱨᱚᱵᱚᱨᱚ ᱵᱚᱱᱟᱭ, ᱟᱵᱚ ᱪᱮᱛᱟᱱ ᱟᱵᱚᱭ ᱦᱟᱨᱟᱥ ᱵᱚᱱᱟᱭ, ᱫᱚᱥᱤ ᱩᱠᱩᱭᱮᱭᱟᱭ, ᱯᱨᱚᱢᱟᱬᱮ ᱱᱚᱥᱴᱚᱭᱟᱭ, ᱦᱮᱸᱥᱮ? ᱤᱱᱟᱹ ᱠᱷᱟᱱ ᱠᱤ FIR ᱵᱟᱭ ᱦᱟᱛᱟᱣ ᱛᱟᱵᱚᱱᱟ, ᱤᱱᱟᱹ ᱠᱷᱟᱱ ᱫᱚ ᱩᱱᱤ ᱮᱜᱮᱱᱥᱴ ᱛᱮᱦᱚᱸ ᱟᱵᱚ ᱵᱚᱱ ᱠᱮᱥ ᱵᱚᱱ ᱫᱟᱭᱮᱨ ᱫᱟᱲᱮᱭᱟᱜᱼᱟ᱾ ᱟᱨ ᱩᱱᱤᱭᱟᱜ, ᱢᱟᱱᱮ, ᱩᱱᱤ ᱥᱚᱥᱯᱮᱱᱰ ᱦᱚᱸᱵᱚᱱ ᱫᱟᱲᱮᱭᱟᱭᱟ ᱠᱤ ᱩᱱᱤ ᱡᱮᱞ ᱫᱚᱱᱰᱚ ᱦᱚᱸᱭ ᱧᱟᱢ ᱫᱟᱲᱮᱭᱟᱜᱼᱟ᱾ ᱛᱚ ᱚᱱᱟ ᱠᱚᱫᱚ ᱪᱮᱫ ᱞᱮᱠᱟ ᱛᱮᱵᱚᱱ, ᱢᱤᱫᱴᱟᱝ ᱯᱩᱞᱤᱥ ᱪᱮᱛᱟᱱ ᱨᱮ, ᱢᱤᱫᱴᱟᱝ SI ᱪᱮᱛᱟᱱ ᱨᱮ, ᱵᱟᱝᱠᱷᱟᱱ ᱢᱤᱫᱴᱟᱝ ᱛᱷᱟᱱᱟ ᱤᱱᱪᱟᱨᱡᱽ ᱪᱮᱛᱟᱱ ᱨᱮ ᱪᱮᱫ ᱞᱮᱠᱟᱛᱮ ᱟᱵᱚ ᱦᱟᱛᱟᱣ ᱟᱵᱚᱱ ᱮᱠᱥᱚᱱ, ᱛᱚ ᱚᱱᱟ ᱦᱚᱸᱵᱚᱱ ᱵᱟᱰᱟᱭ ᱠᱟᱜ ᱢᱟ᱾ ᱟᱨ ᱡᱟᱦᱟᱸ ᱛᱤᱱᱟᱹᱜ ᱯᱟᱹᱴᱷᱩᱣᱟᱹ ᱠᱚ ᱢᱮᱱᱟᱜ ᱵᱚᱱᱟ, ᱟᱵᱚ ᱵᱩᱦᱤ ᱯᱟᱲᱦᱟᱣ ᱥᱟᱶᱛᱮ ᱠᱤᱪᱷᱤ ᱞᱚ ᱵᱟᱨᱮ ᱛᱮᱦᱚᱸ ᱜᱮᱭᱟᱱ ᱵᱚᱱ ᱫᱚᱦᱚ ᱠᱟᱜ ᱢᱟ, ᱡᱮᱢᱚᱱ ᱚᱱᱟ ᱠᱚ ᱟᱵᱚ ᱯᱨᱮᱠᱴᱤᱠᱟᱞ ᱞᱟᱭᱤᱯᱷ ᱨᱮᱦᱚᱸ ᱵᱚᱱ ᱤᱭᱩᱡᱽ ᱫᱟᱲᱮᱭᱟᱜ ᱢᱟ᱾ ᱩᱱᱟᱹᱜ ᱥᱚᱦᱚᱡᱽ ᱫᱚ ᱵᱟᱝ ᱠᱟᱱᱟ ᱱᱚᱣᱟ ᱠᱚᱫᱚ᱾ ᱢᱤᱫᱴᱟᱝ ᱥᱤᱥᱴᱮᱢ ᱨᱮ ᱛᱟᱦᱮᱸ ᱠᱟᱱ ᱦᱚᱲ ᱮᱜᱮᱱᱥᱴ ᱛᱮ ᱟᱵᱚ ᱟᱡ ᱵᱤᱨᱩᱫᱷ ᱛᱮ ᱢᱤᱫᱴᱟᱝ ᱠᱟᱹᱢᱤ ᱦᱚᱨᱟ ᱵᱚᱱ ᱥᱟᱵ ᱟᱵᱚᱱ ᱟᱨ ᱩᱱᱟᱹᱜ ᱞᱚᱜᱚᱱ ᱵᱚᱱ ᱥᱟᱠᱥᱮᱥᱚᱜᱼᱟ᱾ ᱮᱱᱛᱮ ᱨᱮᱦᱚᱸ ᱵᱷᱤᱲᱟᱹᱣ ᱫᱚ ᱞᱟᱹᱠᱛᱤ ᱠᱟᱱ ᱜᱮᱭᱟ, ᱡᱮᱦᱮᱛᱩ ᱥᱚᱝᱵᱤᱫᱷᱟᱱ ᱯᱨᱟᱵᱫᱷᱟᱱᱮ ᱮᱢ ᱟᱠᱟᱫ ᱵᱚᱱᱟ, ᱥᱚᱝᱵᱤᱫᱷᱟᱱ ᱚᱫᱷᱤᱠᱟᱨ ᱚᱱᱟᱭ ᱮᱢ ᱟᱠᱟᱫ ᱵᱚᱱᱟ, ᱚᱱᱟ ᱵᱟᱰᱟᱭ ᱠᱟᱜ ᱠᱷᱟᱱ ᱵᱚᱱ ᱤᱭᱩᱡᱽ ᱵᱤᱰᱟᱹᱣ ᱫᱟᱲᱮᱭᱟᱜᱼᱟ ᱵᱚᱱ ᱠᱤ ᱦᱚᱸ ᱦᱩᱭ ᱫᱟᱲᱮᱭᱟᱜᱼᱟ ᱢᱮᱱᱛᱮ᱾ ᱛᱟᱨᱯᱚᱨᱮ ᱡᱟᱦᱟᱸ ᱞᱮᱠᱟ ᱱᱚᱜᱼᱚᱭ ᱡᱩᱢᱤᱫ ᱫᱟᱲᱮ ᱵᱚᱱ ᱫᱮᱠᱷᱟᱣᱮᱫᱼᱟ ᱵᱚᱱ, ᱩᱱᱤ ᱪᱮᱛᱟᱱ ᱨᱮ ᱠᱮᱥ ᱟᱛᱮ ᱱᱚᱣᱟ ᱡᱩᱢᱤᱫ ᱫᱟᱲᱮ ᱡᱩᱫᱤ ᱵᱚᱱ ᱫᱮᱠᱷᱟᱣ ᱟᱵᱚᱱ, ᱱᱤᱦᱟᱹᱛᱤ ᱩᱱᱤ ᱛᱷᱟᱱᱟ ᱨᱤᱱᱤᱡ ᱯᱩᱞᱤᱥ SI ᱠᱤ ᱡᱟᱦᱟᱸᱭ ᱜᱮ ᱱᱟᱦᱟᱜ ᱦᱩᱭ ᱠᱚᱜᱼᱟᱭ, ᱡᱟᱦᱟᱸᱭ ᱟᱵᱚᱣᱟᱜ FIR ᱵᱟᱭ ᱦᱟᱛᱟᱣ ᱠᱟᱜᱼᱟᱭ, ᱡᱟᱦᱟᱸᱭ ᱫᱚᱥᱤ ᱩᱠᱩᱭ ᱠᱟᱱᱟᱭ, ᱡᱟᱦᱟᱸᱭ ᱯᱨᱚᱢᱟᱬᱮ ᱱᱚᱥᱴᱚᱭᱮᱫᱼᱟᱭ, ᱩᱱᱤ ᱵᱤᱨᱩᱫᱷ ᱛᱮ ᱱᱤᱦᱟᱹᱛᱤ ᱮᱠᱥᱚᱱ ᱦᱩᱭᱩᱜ ᱜᱮᱭᱟ ᱢᱮᱱᱛᱮ ᱤᱧᱟᱹᱜ ᱟᱥ᱾ ᱪᱮᱫᱟᱜ ᱥᱮ ᱡᱟᱦᱟᱸ ᱞᱮᱠᱟ ᱟᱵᱚ ᱵᱚᱱ ᱯᱨᱚᱴᱮᱥᱴ ᱮᱫᱼᱟ, ᱡᱟᱦᱟᱸ ᱞᱮᱠᱟ ᱟᱵᱚ ᱵᱚᱱ ᱡᱩᱢᱤᱫ ᱠᱟᱱᱟ ᱵᱚᱱ, ᱱᱤᱱᱟᱹᱜ ᱡᱩᱢᱤᱫ ᱡᱩᱫᱤ ᱟᱵᱚ ᱴᱷᱮᱱ ᱛᱟᱦᱮᱱᱟ, ᱚᱠᱚᱭ ᱦᱚᱸ ᱟᱵᱚ ᱱᱤᱪᱟ ᱵᱟᱭ ᱫᱮᱠᱷᱟᱣ ᱫᱟᱲᱮᱭᱟᱵᱚᱱᱟᱭ᱾ ᱟᱨ ᱢᱤᱫᱴᱟᱝ ᱯᱩᱞᱤᱥ SI ᱪᱮᱛᱟᱱ ᱨᱮ ᱮᱠᱥᱚᱱ ᱦᱟᱛᱟᱣ ᱞᱟᱹᱜᱤᱫ ᱛᱮᱫᱚ ᱟᱡᱤᱡ ᱦᱟᱭᱟᱨ ᱚᱛᱷᱚᱨᱤᱴᱤ ᱡᱟᱦᱟᱸᱭ ᱦᱩᱭ ᱠᱚᱜᱼᱟ, SP ᱠᱚ, ᱰᱤᱥᱴᱨᱤᱠ ᱨᱮᱱ ᱡᱟᱦᱟᱸᱭ SP ᱠᱚ, ᱟᱨ ᱵᱟᱝᱠᱷᱟᱱ DG, DSP ᱠᱚ, ᱩᱱᱠᱩ ᱡᱟᱦᱟᱸᱭ ᱱᱟᱦᱟᱜ ᱠᱚ ᱛᱟᱦᱮᱱᱟᱠᱚ, ᱩᱱᱠᱩ ᱠᱚ ᱴᱷᱮᱱ ᱟᱵᱚ ᱪᱟᱞᱟᱣ ᱠᱟᱛᱮ ᱮᱯᱞᱤᱠᱮᱥᱚᱱ ᱵᱚᱱ ᱮᱢ ᱫᱟᱲᱮᱭᱟᱜᱼᱟ᱾ ᱟᱨ ᱵᱟᱝᱠᱷᱟᱱ ᱫᱚ ᱚᱱᱟ ᱦᱚᱸ ᱡᱩᱫᱤ ᱵᱟᱵᱚ ᱫᱟᱲᱮᱭᱟᱜᱼᱟ, ᱡᱟᱦᱟᱸᱭ ᱱᱟᱦᱟᱜ ᱮ ᱛᱟᱦᱮᱱᱟᱭ, ᱡᱩᱰᱤᱥᱤᱭᱟᱨᱤ ᱥᱤᱥᱴᱮᱢ ᱱᱟᱦᱟᱜ ᱟᱵᱚᱣᱟᱜ ᱠᱳᱨᱴ ᱨᱮ ᱱᱟᱦᱟᱜ ᱡᱟᱦᱟᱸᱭ ᱛᱟᱦᱮᱸ ᱠᱚᱜᱼᱟᱭ, ᱚᱸᱰᱮ ᱪᱟᱞᱟᱣ ᱛᱮᱦᱚᱸ ᱢᱮᱡᱤᱥᱴᱨᱮᱴ ᱴᱷᱮᱱ ᱟᱵᱚ FIR ᱵᱚᱱ ᱮᱢ ᱫᱟᱲᱮᱭᱟᱜᱼᱟ ᱵᱚᱱ ᱰᱟᱭᱨᱮᱠᱴ᱾ ᱥᱮ ᱯᱩᱞᱤᱥ ᱪᱮᱛᱟᱱ ᱨᱮ 166 A IPS ᱫᱷᱟᱨᱟ ᱟᱨ ᱥᱮᱠᱥᱚᱱ 217 IPS ᱫᱷᱟᱨᱟ ᱦᱤᱥᱟᱹᱵ ᱛᱮ, ᱢᱟᱱᱮ ᱡᱩᱫᱤ FIR ᱵᱟᱭ ᱦᱟᱛᱟᱣ ᱠᱟᱜ ᱟᱭ ᱠᱤ FIR ᱵᱟᱭ ᱚᱞ ᱠᱟᱜ ᱛᱟᱵᱚᱱᱟ, ᱤᱱᱟᱹ ᱠᱷᱟᱱ ᱫᱚ ᱥᱮᱠᱥᱚᱱ 166 A ᱫᱷᱟᱨᱟ ᱦᱤᱥᱟᱹᱵ ᱛᱮ ᱩᱱᱤ ᱮᱜᱮᱱᱥᱴ ᱛᱮ ᱟᱵᱚ FIR ᱵᱚᱱ ᱮᱢ ᱫᱟᱲᱮᱭᱟᱜᱼᱟ ᱵᱚᱱ᱾ ᱟᱨ ᱡᱩᱫᱤ ᱡᱟᱬᱤ ᱥᱩᱬᱤ ᱫᱚᱥᱤ ᱵᱟᱧᱪᱟᱣ ᱠᱟᱱᱟᱭ, ᱤᱱᱟᱹ ᱠᱷᱟᱱ ᱫᱚ ᱥᱮᱠᱥᱚᱱ 217, ᱢᱟᱱᱮ IPS ᱫᱷᱟᱨᱟ ᱦᱤᱥᱟᱹᱵ ᱛᱮ ᱩᱱᱤ ᱪᱮᱛᱟᱱ ᱨᱮ ᱮᱠᱥᱚᱱ ᱵᱚᱱ ᱦᱟᱛᱟᱣ ᱫᱟᱲᱮᱭᱟᱜᱼᱟ᱾ ᱚᱱᱠᱟᱜᱮ ᱡᱩᱫᱤ ᱢᱟᱱᱮ ᱵᱷᱩᱞ ᱯᱨᱚᱢᱟᱬᱮ ᱵᱮᱱᱟᱣᱮᱫᱼᱟ, ᱵᱟᱠᱷᱟᱱ ᱯᱨᱚᱢᱟᱬᱮ ᱱᱚᱥᱴᱚᱭᱮᱫᱼᱟ, ᱤᱱᱟᱹ ᱠᱷᱟᱱ ᱫᱚ ᱥᱮᱠᱥᱚᱱ 218 IPS ᱫᱷᱟᱨᱟ ᱦᱤᱥᱟᱹᱵ ᱛᱮ ᱩᱱᱤ ᱵᱚᱱ ᱢᱟᱱᱮ ᱤᱭᱟᱹ ᱫᱟᱲᱮᱭᱟᱭᱟ, ᱟᱭᱟᱜ ᱮᱜᱮᱱᱥᱴ ᱛᱮ ᱟᱵᱚ FIR ᱵᱚᱱ ᱮᱢ ᱫᱟᱲᱮᱭᱟᱜᱼᱟ ᱵᱚᱱ ᱠᱳᱨᱴ ᱴᱷᱮᱱ᱾ ᱟᱨ ᱚᱱᱠᱟᱜᱮ ᱟᱵᱚᱨᱮᱱ ᱡᱟᱦᱟᱸᱭ ᱦᱚᱲ ᱱᱟᱦᱟᱜ ᱱᱤᱨᱫᱳᱥ ᱛᱮᱠᱚ ᱡᱮᱞ ᱠᱚ ᱪᱟᱞᱟᱣ ᱠᱟᱱᱟ ᱠᱚ, ᱩᱱᱠᱩ ᱱᱤᱨᱫᱳᱥ ᱛᱮ ᱠᱷᱟᱞᱟᱥ ᱞᱟᱹᱜᱤᱫ ᱛᱮᱦᱚᱸ ᱟᱵᱚᱣᱟᱜ ᱟᱨᱴᱤᱠᱟᱞ 2000, ᱢᱟᱱᱮ 200, ᱥᱚᱨᱤ, ᱟᱨᱴᱤᱠᱟᱞ 21 ᱨᱮ ᱢᱮᱱᱟᱜᱼᱟ, ᱟᱨᱴᱤᱠᱟᱞ 21 ᱨᱮ ᱢᱮᱱᱟᱜᱼᱟ ᱠᱤ ᱚᱱᱱᱭᱟᱭ ᱛᱮ ᱡᱩᱫᱤ ᱥᱟᱵ ᱠᱚᱜᱼᱟ ᱠᱚ ᱡᱟᱦᱟᱸᱭ ᱦᱚᱲ, ᱩᱱᱠᱩ ᱫᱚ ᱵᱤᱱᱟᱹ ᱫᱳᱥ ᱛᱮ, ᱢᱟᱱᱮ ᱡᱟᱦᱟᱸ ᱞᱮᱠᱟ ᱟᱵᱚ ᱵᱚᱱ ᱞᱟᱹᱭᱮᱜᱼᱟ ᱱᱤᱥᱚᱨᱛᱚ ᱦᱤᱥᱟᱹᱵ ᱛᱮ ᱟᱞᱮᱨᱮᱱ ᱦᱚᱲ ᱠᱷᱟᱞᱟᱥ ᱠᱚᱯᱮ, ᱛᱚ ᱠᱳᱨᱴ ᱮ ᱩᱲᱩᱜ ᱫᱟᱲᱮᱭᱟᱠᱚᱣᱟᱭ᱾ ᱟᱨ ᱚᱱᱟ ᱞᱟᱹᱜᱤᱫ ᱛᱮᱫᱚ ᱢᱟᱱᱮ ᱠᱳᱨᱴ ᱨᱮᱱᱟᱜ ᱯᱨᱟᱵᱫᱷᱟᱱ ᱢᱮᱱᱟᱜᱼᱟ, ᱠᱤ ᱥᱮᱠᱥᱚᱱ 482 CrPC ᱫᱷᱟᱨᱟ ᱦᱤᱥᱟᱹᱵ ᱛᱮ ᱦᱟᱭ ᱠᱳᱨᱴ ᱨᱮ FIR cancel ᱨᱮᱱᱟᱜ ᱦᱚᱸ ᱟᱵᱚ ᱮᱯᱞᱟᱭ ᱫᱟᱲᱮᱭᱟᱜᱼᱟ ᱵᱚᱱ᱾ ᱛᱚ ᱱᱤᱜᱼᱤ ᱱᱤᱭᱟᱹ ᱵᱟᱨᱭᱟ ᱡᱤᱱᱤᱥ ᱦᱩᱭᱩᱜ ᱠᱟᱱᱟ ᱡᱟᱦᱟᱸ ᱫᱟᱨᱟᱭ ᱛᱮᱠᱤ ᱟᱵᱚᱨᱮᱱ ᱦᱚᱲ ᱱᱤᱨᱫᱳᱥ ᱛᱮ ᱠᱷᱟᱞᱟᱥ ᱫᱟᱲᱮᱭᱟᱠᱚᱣᱟ ᱵᱚᱱ᱾ ᱟᱨ ᱡᱟᱦᱟᱸ ᱟᱵᱚ ᱱᱚᱣᱟ ᱱᱟᱦᱟᱜ ᱵᱚᱱ ᱯᱨᱚᱴᱮᱥᱴ ᱮᱜᱼᱟ ᱵᱚᱱ, ᱤᱧᱟᱹᱜ ᱦᱤᱥᱟᱹᱵ ᱛᱮᱫᱚ ᱢᱤᱫᱴᱟᱝ ᱛᱷᱟᱱᱟ ᱠᱷᱚᱱᱟᱜ ᱡᱮᱛᱮ ᱵᱮᱲᱮ ᱨᱮᱯᱷᱟᱨᱚᱜᱼᱟ ᱠᱳᱨᱴ ᱛᱮ ᱠᱮᱥ, ᱩᱱᱟᱹᱜ ᱥᱚᱢᱚᱭ ᱫᱚ ᱩᱱᱤ ᱛᱷᱟᱱᱟ ᱨᱤᱱᱤᱡ ᱯᱩᱞᱤᱥᱟᱜ ᱠᱤ ᱯᱩᱞᱤᱥ ᱛᱤ ᱨᱮᱫᱚ ᱟᱫᱚ ᱪᱮᱫ ᱦᱚᱸ ᱚᱫᱷᱤᱠᱟᱨ ᱵᱟᱭ ᱛᱟᱦᱮᱱᱟ ᱩᱱᱠᱩ ᱦᱚᱲ ᱩᱰᱩᱠ ᱠᱚᱨᱮᱱᱟᱜ ᱠᱤ ᱤᱭᱟᱹ ᱨᱮᱱᱟᱜ᱾ ᱚᱱᱟ ᱫᱚ ᱠᱳᱨᱴ ᱱᱤᱥᱯᱚᱛᱤ ᱦᱟᱛᱟᱣᱟᱭ ᱠᱤ ᱩᱱᱠᱩ ᱦᱚᱲ ᱱᱤᱨᱫᱳᱥ ᱛᱮ ᱠᱷᱟᱞᱟᱥ ᱠᱚᱣᱟᱭ ᱥᱮ ᱵᱟᱭ ᱠᱷᱟᱞᱟᱥ ᱠᱚᱣᱟᱭ᱾ ᱛᱚ ᱚᱱᱟ ᱠᱷᱟᱹᱛᱤᱨ ᱛᱮ ᱢᱟᱱᱮ ᱟᱵᱚ ᱱᱤᱛᱚᱜ ᱫᱚ ᱦᱩᱱᱟᱹᱝ ᱠᱳᱨᱴ ᱨᱮ ᱮᱯᱞᱟᱭ ᱫᱚᱨᱠᱟᱨ ᱟᱞᱮᱨᱮᱱ ᱦᱚᱲ ᱱᱤᱨᱫᱳᱥ ᱛᱮᱠᱚ ᱡᱤᱦᱚᱞ ᱟᱠᱟᱱᱟ ᱢᱮᱱᱛᱮ᱾ ᱟᱨ ᱢᱮᱱᱠᱷᱟᱱ ᱱᱚᱰᱮ ᱢᱤᱫᱴᱟᱝ ᱯᱨᱚᱵᱞᱮᱢ ᱱᱚᱣᱟ ᱦᱩᱭᱩᱜ ᱠᱟᱱᱟ ᱠᱤ ᱡᱮᱛᱮ ᱵᱮᱲᱮ ᱯᱩᱞᱤᱥ ᱟᱨ ᱟᱵᱚᱨᱮᱱ ᱦᱚᱲ ᱱᱟᱦᱟᱜ ᱠᱚ ᱤᱭᱟᱹ ᱟᱠᱟᱱᱟ, ᱥᱟᱢᱟᱝ ᱫᱟᱯᱨᱟᱢ ᱟᱠᱟᱱᱟ ᱠᱚ, ᱚᱸᱰᱮ ᱠᱤᱪᱷᱤ ᱜᱟᱱ ᱯᱷᱩᱴᱮᱡᱽ ᱮᱵᱷᱤᱰᱮᱱᱥ ᱞᱮᱠᱟᱛᱮ ᱯᱩᱞᱤᱥᱟᱜ ᱛᱤ ᱨᱮᱦᱚᱸ ᱢᱮᱱᱟᱜᱼᱟ ᱟᱨ ᱥᱳᱥᱟᱞ ᱢᱤᱰᱤᱭᱟ ᱨᱮᱦᱚᱸ ᱟᱹᱪᱩᱨᱚᱜ ᱠᱟᱱᱟ ᱠᱤ ᱟᱵᱚᱨᱮᱱ ᱦᱚᱲ ᱦᱚᱸ ᱯᱩᱞᱤᱥ ᱠᱚ ᱫᱟᱞ ᱨᱩᱣᱟᱹᱲᱮᱫ ᱠᱚᱣᱟ᱾ ᱛᱚ ᱱᱚᱣᱟ ᱦᱚᱸ ᱥᱚᱢᱵᱷᱚᱵ ᱵᱟᱭ ᱦᱩᱭ ᱫᱟᱲᱮᱭᱟᱜᱼᱟ ᱱᱚᱣᱟ ᱠᱷᱮᱛᱨᱚ ᱨᱮᱫᱚ, ᱪᱮᱫᱟᱜ ᱥᱮ ᱚᱱ ᱰᱤᱭᱩᱴᱤ ᱯᱩᱞᱤᱥ ᱪᱮᱛᱟᱱ ᱨᱮ ᱛᱤ ᱨᱟᱠᱟᱵ ᱨᱮᱱᱟᱜ ᱯᱷᱩᱴᱮᱡᱽ ᱮᱵᱷᱤᱰᱮᱱᱥ ᱞᱮᱠᱟᱛᱮ ᱱᱤᱛᱚᱜ ᱯᱩᱞᱤᱥ ᱠᱚ ᱤᱭᱩᱡᱽ ᱫᱟᱲᱮᱭᱟᱜᱼᱟ ᱠᱚ ᱟᱵᱚᱨᱮᱱ ᱦᱚᱲ ᱪᱮᱛᱟᱱ ᱨᱮ, ᱟᱨ ᱡᱟᱦᱟᱸ ᱫᱟᱨᱟᱭ ᱛᱮᱠᱤ ᱟᱵᱚᱨᱮᱱ ᱦᱚᱲ ᱥᱮᱠᱥᱚᱱ 147 IPC ᱟᱨ 148 IPC ᱛᱮ ᱢᱟᱱᱮ ᱩᱱᱠᱩ ᱡᱮᱞ ᱫᱚᱱᱰᱚ ᱠᱚ ᱧᱟᱢ ᱟᱠᱚ᱾ ᱛᱚ ᱩᱱᱟᱹᱜ ᱜᱟᱱ ᱜᱷᱚᱴᱚᱱᱟ ᱜᱷᱚᱴᱟᱣ ᱯᱚᱨᱮ ᱢᱟᱱᱮ ᱨᱟᱸᱜᱟᱣ ᱢᱟ ᱡᱷᱚᱛᱚ ᱦᱚᱲᱟᱜ ᱢᱚᱱᱮ ᱨᱮᱜᱮ ᱛᱟᱦᱮᱱᱟ᱾ ᱟᱨ ᱡᱷᱚᱛᱚ ᱠᱷᱚᱱᱟᱜ ᱱᱤᱛᱚᱜ ᱫᱚ ᱢᱟᱨᱟᱝ ᱠᱟᱹᱢᱤ ᱦᱩᱭᱩᱜ ᱠᱟᱱ ᱛᱟᱵᱚᱱᱟ, ᱡᱚᱠᱷᱚᱱ ᱥᱤᱥᱴᱮᱢ ᱨᱮᱱᱟᱜ ᱵᱷᱤᱛᱤᱨ ᱛᱮᱵᱚᱱ ᱪᱟᱞᱟᱣ ᱟᱠᱟᱱᱟ ᱵᱚᱱ, ᱠᱳᱨᱴ ᱛᱮ ᱩᱱᱤ ᱚᱵᱷᱤᱡᱩᱠᱛᱚᱭ ᱥᱮᱴᱮᱨ ᱟᱠᱟᱱᱟᱭ, ᱤᱱᱟᱹ ᱠᱷᱟᱱ ᱫᱚ ᱱᱤᱛᱚᱜ ᱫᱚ ᱟᱡᱟᱜ ᱪᱮᱛᱟᱱ ᱨᱮ ᱛᱤ ᱞᱟᱜᱟᱣ ᱟᱵᱚ ᱵᱟᱵᱚ ᱫᱟᱲᱮᱭᱟᱜᱼᱟ, ᱪᱮᱫᱟᱜ ᱥᱮ ᱩᱱᱤ ᱫᱚ ᱟᱭᱤᱱ ᱨᱮᱱᱟᱜ ᱥᱩᱨᱚᱠᱠᱷᱟ ᱨᱮ ᱢᱮᱱᱟᱭᱟ᱾ ᱱᱤᱛᱚᱜ ᱟᱵᱚᱣᱟᱜ ᱢᱮᱱ ᱢᱩᱫᱽᱫᱟ ᱦᱩᱭᱩᱜ ᱠᱟᱱᱟ, ᱡᱟᱦᱟᱸᱭ ᱟᱵᱚᱨᱮᱱ ᱱᱤᱨᱫᱳᱥ ᱛᱮ ᱢᱮᱱᱟᱜ ᱠᱚᱣᱟ, ᱩᱱᱠᱩ 34 ᱡᱚᱱ ᱟᱹᱫᱤᱵᱟᱹᱥᱤ ᱵᱚᱭᱦᱟ ᱠᱚ ᱛᱟᱵᱚᱱ, ᱡᱟᱦᱟᱸᱭ ᱱᱟᱦᱟᱜ ᱟᱵᱚᱨᱮᱱ ᱟᱭᱳ ᱠᱚ, ᱵᱟᱵᱟ ᱠᱚ ᱱᱟᱦᱟᱜ ᱡᱟᱦᱟᱸᱭ, ᱩᱱᱠᱩ ᱪᱮᱫ ᱞᱮᱠᱟᱛᱮ ᱩᱰᱩᱠ ᱦᱩᱭᱩᱜᱼᱟ᱾ ᱛᱚ ᱱᱤᱨᱫᱳᱥ ᱛᱮ ᱩᱰᱩᱠ ᱞᱟᱹᱜᱤᱫ ᱛᱮᱠᱷᱟᱱ ᱫᱚ ᱚᱱᱮ ᱠᱳᱨᱴ ᱨᱮ ᱮᱯᱞᱟᱭ ᱦᱩᱭ ᱟᱵᱚᱱᱟ ᱱᱤᱛᱚᱜ ᱫᱚ, ᱠᱤ ᱱᱩᱠᱩ ᱫᱚᱠᱚ ᱱᱤᱨᱫᱳᱥ ᱜᱮᱭᱟ ᱢᱮᱱᱛᱮ᱾ ᱟᱨ ᱡᱩᱫᱤ ᱫᱟᱲᱮᱭᱟᱜᱼᱟ ᱵᱚᱱ ᱮᱵᱷᱤᱰᱮᱱᱥ ᱠᱟᱞᱮᱠᱴ ᱠᱟᱛᱮ, ᱡᱟᱦᱟᱸᱭ ᱯᱩᱞᱤᱥ ᱠᱚ ᱟᱵᱚ ᱪᱮᱛᱟᱱ ᱨᱮᱠᱚ ᱱᱟᱦᱟᱪᱟᱨ ᱟᱠᱟᱫ ᱠᱚ, ᱩᱱᱠᱩ ᱮᱜᱮᱱᱥᱴ ᱛᱮᱦᱚᱸ FIR ᱮᱢ ᱫᱚᱨᱠᱟᱨ ᱠᱟᱱᱟ᱾ ᱟᱨ ᱱᱚᱣᱟ ᱠᱚ ᱵᱟᱫᱮ ᱠᱷᱟᱹᱞᱤ ᱱᱚᱣᱟ ᱫᱚ ᱟᱹᱠᱤᱞᱚᱜ ᱞᱟᱹᱜᱤᱫ ᱡᱟᱦᱟᱸ ᱛᱤᱱᱟᱹᱜ ᱠᱩᱲᱤ ᱵᱚᱭᱦᱟ ᱠᱚ ᱠᱤ ᱡᱟᱦᱟᱸ ᱛᱤᱱᱟᱹᱜ ᱤᱧ ᱨᱮᱱ ᱚᱰᱤᱭᱮᱱᱥ ᱠᱚ ᱢᱮᱱᱟᱜ ᱯᱮᱭᱟ, ᱟᱯᱮ ᱠᱚ ᱞᱟᱹᱜᱤᱫ ᱤᱧ ᱞᱟᱹᱭᱮᱜᱼᱟ ᱠᱤ ᱡᱩᱫᱤ ᱡᱟᱦᱟᱸ ᱛᱤᱥᱚᱜ ᱡᱟᱦᱟᱸᱭ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱦᱩᱭᱩᱜ ᱠᱟᱱᱟ ᱟᱨ ᱟᱯᱮ ᱥᱤᱥᱴᱚᱢ ᱦᱤᱥᱟᱹᱵ ᱛᱮ ᱱᱮᱭᱟᱭ ᱧᱟᱢ ᱥᱟᱱᱟᱭᱮᱫ ᱯᱮᱭᱟ, ᱥᱤᱥᱴᱚᱢ ᱫᱚ ᱟᱹᱰᱤ ᱫᱷᱤᱢᱟ ᱜᱮᱭᱟᱭ, ᱩᱱᱟᱹᱜ ᱞᱚᱜᱚᱱ ᱱᱮᱭᱟᱭ ᱵᱟᱭ ᱮᱢᱚᱜᱼᱟᱭ᱾ ᱢᱮᱱᱠᱷᱟᱱ ᱡᱩᱫᱤ ᱥᱤᱥᱴᱚᱢ ᱦᱤᱥᱟᱹᱵ ᱛᱮ ᱪᱟᱹᱞᱩᱜ ᱥᱟᱱᱟᱭᱮᱫ ᱯᱮᱭᱟ, ᱤᱱᱟᱹ ᱠᱷᱟᱱ ᱫᱚ ᱡᱩᱫᱤ ᱯᱩᱞᱤᱥ ᱦᱚᱸ ᱟᱯᱮᱭᱟᱜ FIR ᱵᱟᱭ ᱦᱟᱛᱟᱣᱮᱫᱼᱟᱭ, ᱤᱱᱟᱹ ᱠᱷᱟᱱ ᱫᱚ ᱚᱱᱟ ᱨᱮᱱᱟᱜ ᱦᱚᱸ ᱮᱵᱷᱤᱰᱮᱱᱥ ᱫᱚᱦᱚ ᱨᱮᱱᱟᱜ ᱪᱮᱥᱴᱟᱭ ᱯᱮ᱾ ᱚᱱᱟ ᱥᱟᱶᱛᱮ ᱡᱟᱦᱟᱸ ᱡᱟᱭᱜᱟ ᱨᱮ ᱜᱷᱚᱴᱚᱱᱟ ᱜᱷᱚᱴᱟᱣ ᱠᱚᱜᱼᱟ, ᱟᱯᱮ ᱱᱤᱡᱮ ᱛᱮᱫ ᱛᱮ ᱚᱱᱟ ᱡᱟᱭᱜᱟ ᱨᱮᱱᱟᱜ ᱯᱷᱳᱴᱳ, ᱚᱱᱟ ᱨᱮᱱᱟᱜ ᱯᱟᱨᱤᱯᱟᱨᱥᱤᱠ ᱯᱚᱨᱤᱥᱛᱷᱤᱛᱤ ᱩᱱ ᱥᱚᱢᱚᱭᱟᱜ, ᱚᱱᱟ ᱨᱮᱱᱟᱜ ᱯᱷᱳᱴᱳ ᱩᱴᱷᱟᱹᱣ ᱫᱚᱦᱚᱭ ᱯᱮ᱾ ᱟᱨ ᱩᱱᱤ ᱡᱟᱦᱟᱸᱭ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱦᱩᱭ ᱠᱚᱜᱼᱟ, ᱩᱱᱤ ᱫᱟᱜ ᱠᱚᱛᱮ ᱟᱞᱚᱯᱮ ᱟᱹᱨᱩᱵ ᱦᱚᱪᱚᱭᱮᱭᱟ ᱠᱤ ᱡᱟᱦᱟᱱᱟᱜ ᱮᱴᱟᱜ ᱡᱤᱱᱤᱥ ᱥᱟᱵ ᱦᱚᱪᱚ ᱢᱟᱲᱟᱝ ᱨᱮ ᱟᱯᱮ ᱦᱚᱥᱯᱤᱴᱟᱞ ᱪᱟᱞᱟᱣ ᱛᱮ ᱩᱱᱤᱭᱟᱜ ᱢᱮᱰᱤᱠᱮᱞ ᱨᱤᱯᱳᱨᱴ ᱵᱮᱱᱟᱣ ᱟᱹᱜᱩᱭ ᱯᱮ᱾ ᱚᱱᱟ ᱥᱟᱶᱛᱮ ᱚᱱᱟ ᱡᱟᱭᱜᱟ ᱨᱮ ᱡᱟᱦᱟᱸ ᱛᱤᱱᱟᱹᱜ ᱦᱚᱲ ᱠᱚ ᱛᱟᱦᱮᱸ ᱠᱚᱜᱼᱟ ᱠᱚ ᱯᱨᱮᱡᱮᱱᱴ, ᱡᱟᱦᱟᱸᱭ ᱠᱤ ᱚᱱᱟ ᱜᱷᱚᱴᱚᱱᱟᱭ ᱧᱮᱞ ᱟᱠᱟᱫᱼᱟᱭ, ᱩᱱᱠᱩ ᱮᱵᱷᱤᱰᱮᱱᱥ ᱦᱤᱥᱟᱹᱵ ᱛᱮ ᱵᱷᱤᱰᱤᱭᱳ ᱨᱮᱠᱚᱨᱰ ᱟᱛᱮ ᱫᱚᱦᱚᱭ ᱛᱟᱠᱚ ᱯᱮ ᱟᱠᱚᱣᱟᱜ ᱵᱚᱭᱟᱱ᱾ ᱟᱨ ᱵᱟᱝᱠᱷᱟᱱ ᱫᱚ ᱢᱟᱱᱮ ᱟᱯᱮ ᱱᱤᱡᱮ ᱛᱮᱦᱚᱸ ᱚᱱᱟ ᱯᱩᱨᱟᱹ ᱜᱷᱚᱴᱚᱱᱟ ᱠᱨᱚᱢᱚ ᱡᱟᱦᱟᱸ ᱜᱷᱚᱴᱟᱣ ᱠᱟᱱᱟ, ᱚᱱᱟ ᱢᱤᱫᱴᱟᱝ ᱠᱟᱜᱚᱡᱽ ᱨᱮ ᱚᱞ ᱫᱚᱦᱚᱭ ᱯᱮ, ᱡᱟᱦᱟᱸ ᱞᱮᱠᱟ ᱠᱤ ᱡᱟᱦᱟᱸ ᱛᱤᱥᱚᱜ ᱠᱳᱨᱴ ᱥᱟᱢᱟᱝ ᱨᱮ ᱯᱨᱮᱡᱮᱱᱴ ᱥᱚᱢᱚᱭ ᱟᱯᱮᱭᱟᱜ ᱠᱟᱛᱷᱟ ᱟᱞᱚ ᱦᱟᱱᱛᱮ ᱱᱟᱛᱮᱜ ᱢᱟ᱾ ᱟᱨ ᱮᱠᱡᱟᱠᱴᱞᱤ ᱡᱟᱦᱟᱸ ᱠᱟᱛᱷᱟ ᱚᱸᱰᱮ ᱜᱷᱚᱴᱟᱣ ᱠᱚᱜᱼᱟ, ᱚᱱᱟ ᱠᱟᱛᱷᱟ ᱟᱯᱮ ᱩᱭᱦᱟᱹᱨ ᱫᱚᱦᱚ ᱫᱟᱲᱮᱭᱟᱜᱼᱟ ᱯᱮ᱾ ᱛᱚ ᱛᱤᱱᱟᱹᱜ ᱜᱟᱱ ᱮᱵᱷᱤᱰᱮᱱᱥ ᱡᱟᱦᱟᱸ ᱯᱩᱨᱟᱹ ᱥᱴᱨᱚᱝ ᱫᱚᱦᱚ ᱞᱮᱠᱷᱟᱱ ᱫᱚ ᱞᱮᱴ ᱦᱩᱭᱩᱜ ᱨᱮᱦᱚᱸ ᱟᱵᱚ ᱱᱮᱭᱟᱭ ᱵᱚᱱ ᱧᱟᱢ ᱫᱟᱲᱮᱭᱟᱜᱼᱟ᱾ ᱛᱚ ᱱᱚᱣᱟ ᱦᱩᱭᱩᱜ ᱠᱟᱱᱟ ᱜᱷᱚᱴᱚᱱᱟ᱾ ᱟᱨ ᱡᱟᱦᱟᱸ ᱡᱟᱭᱜᱟ ᱨᱮ ᱜᱷᱚᱴᱚᱱᱟ ᱜᱷᱚᱴᱟᱜᱼᱟ, ᱤᱱᱟᱹ ᱥᱟᱸᱜᱮ ᱥᱟᱸᱜᱮ ᱜᱮ ᱡᱷᱚᱛᱚ ᱠᱷᱚᱱᱟᱜ ᱯᱷᱟᱥᱴ ᱠᱟᱹᱢᱤ ᱫᱚ ᱦᱩᱭᱩᱜ ᱠᱟᱱ ᱛᱟᱵᱚᱱᱟ FIR ᱮᱢ, ᱤᱱᱟᱹ ᱯᱚᱨᱮᱛᱮ ᱡᱟᱦᱟᱱᱟᱜ ᱮᱠᱥᱚᱱ ᱦᱟᱛᱟᱣ᱾ ᱟᱨ ᱡᱩᱫᱤ ᱡᱟᱦᱟᱸᱭ ᱚᱵᱷᱤᱡᱩᱠᱛᱚᱭ ᱛᱟᱦᱮᱱᱟᱭ, ᱩᱱᱤ ᱢᱟᱱᱮ ᱩᱱᱤ ᱠᱩᱲᱤ ᱜᱤᱫᱽᱨᱟᱹ ᱱᱤᱡᱮ ᱜᱮ ᱵᱟᱧᱪᱟᱣ ᱚᱠᱛᱚ ᱨᱮ ᱡᱩᱫᱤ ᱜᱚᱡᱮᱭᱟᱭ, ᱢᱟᱱᱮ ᱜᱚᱡ ᱦᱚᱪᱚᱭᱮᱱᱟᱭ ᱩᱱᱤ ᱚᱵᱷᱤᱡᱩᱠᱛᱚ, ᱤᱱᱟᱹ ᱠᱷᱟᱱ ᱫᱚ ᱩᱱᱤ ᱠᱩᱲᱤ ᱜᱤᱫᱽᱨᱟᱹ ᱪᱮᱛᱟᱱ ᱨᱮᱫᱚ ᱚᱱᱠᱟ ᱪᱮᱫ ᱦᱚᱸ ᱮᱠᱥᱚᱱ ᱫᱚ ᱵᱟᱭ ᱦᱩᱭᱩᱜᱼᱟ᱾ ᱢᱮᱱᱠᱷᱟᱱ ᱱᱚᱣᱟ ᱟᱞᱚ ᱯᱨᱩᱵᱷᱚᱜ ᱢᱟ ᱠᱤ ᱩᱱᱤ ᱠᱩᱲᱤ ᱜᱤᱫᱽᱨᱟᱹ ᱠᱷᱟᱛᱨᱟ ᱠᱷᱚᱱᱟᱜ ᱩᱰᱩᱠ ᱟᱛᱮ ᱦᱚᱸ, ᱢᱟᱱᱮ ᱥᱩᱨᱚᱠᱠᱷᱟ ᱧᱟᱢ ᱯᱚᱨᱮ ᱜᱚᱡ ᱟᱠᱟᱫᱮᱭᱟ ᱢᱮᱱᱛᱮ᱾ ᱱᱚᱣᱟ ᱯᱨᱩᱵᱷᱚᱜ ᱢᱟ ᱠᱤ ᱩᱱᱤ ᱫᱚ ᱩᱱᱤ ᱥᱟᱞᱟᱜ ᱥᱮᱞᱯᱷ ᱰᱤᱯᱷᱮᱱᱥ ᱛᱮᱜᱮ, ᱢᱟᱱᱮ ᱛᱟᱯᱟᱢ ᱚᱠᱛᱚ ᱨᱮ, ᱱᱤᱡᱮ ᱜᱮ ᱵᱟᱧᱪᱟᱣ ᱚᱠᱛᱚ ᱨᱮ ᱜᱚᱡ ᱟᱠᱟᱫᱮᱭᱟᱭ᱾ ᱤᱱᱟᱹᱠᱷᱟᱱ ᱫᱚ ᱩᱱᱤ ᱠᱩᱲᱤ ᱜᱤᱫᱽᱨᱟᱹ ᱪᱮᱛᱟᱱ ᱨᱮᱦᱚᱸ ᱪᱮᱫ ᱦᱚᱸ ᱚᱱᱠᱟ ᱯᱩᱞᱤᱥ ᱵᱟᱭ ᱦᱟᱛᱟᱣᱟ ᱮᱠᱥᱚᱱ, ᱠᱳᱨᱴ ᱦᱚᱸ ᱚᱱᱠᱟ ᱮᱠᱥᱚᱱ ᱵᱟᱭ ᱦᱟᱛᱟᱣᱟ, ᱪᱮᱫᱟᱜ ᱥᱮ ᱚᱱᱟ ᱫᱚ ᱱᱤᱡᱮᱨ ᱡᱤᱣᱤ ᱵᱟᱧᱪᱟᱣ ᱠᱷᱟᱹᱛᱤᱨ ᱮ ᱠᱚᱨᱟᱣ ᱟᱠᱟᱫᱼᱟ᱾ ᱛᱚ ᱚᱱᱟ ᱪᱟᱞᱟᱣᱮᱱᱟ ᱢᱤᱫᱴᱟᱝ ᱠᱟᱛᱷᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱱᱤᱛᱚᱜ ᱡᱟᱦᱟᱱᱟᱜ ᱯᱨᱚᱴᱮᱥᱴ ᱵᱚᱱ ᱪᱟᱹᱞᱩ ᱟᱠᱟᱫᱼᱟ, ᱱᱚᱣᱟ ᱢᱤᱫ ᱥᱮᱱ ᱛᱮᱫᱚ ᱵᱮᱥᱚᱜ ᱠᱟᱱᱟ ᱠᱤ ᱯᱚᱞᱤᱴᱤᱠᱟᱞ ᱯᱨᱮᱥᱚᱨ ᱟᱵᱚ ᱵᱚᱱ ᱠᱨᱤᱭᱮᱴ ᱫᱟᱲᱮᱭᱟᱜ ᱠᱟᱱᱟ, ᱟᱵᱚᱣᱟᱜ ᱡᱩᱢᱤᱫ ᱫᱟᱲᱮ ᱵᱚᱱ ᱫᱮᱠᱷᱟᱣ ᱫᱟᱲᱮᱭᱟᱜ ᱠᱟᱱᱟ᱾ ᱢᱮᱱᱠᱷᱟᱱ ᱛᱤᱥ ᱨᱮᱦᱚᱸ ᱯᱨᱚᱴᱮᱥᱴ ᱟᱛᱮ ᱫᱚ ᱱᱟᱦᱟᱜ ᱟᱵᱚᱨᱮᱱ ᱦᱚᱲ ᱵᱟᱵᱚ ᱩᱰᱩᱠ ᱫᱟᱲᱮᱭᱟᱠᱚᱣᱟ, ᱪᱮᱫᱟᱜ ᱥᱮ ᱞᱚ ᱪᱮᱛᱟᱱ ᱨᱮ ᱚᱱᱟ ᱫᱚᱭ ᱰᱤᱯᱮᱱᱰᱟᱭ᱾ ᱟᱨ ᱯᱩᱞᱤᱥ ᱛᱷᱟᱱᱟ ᱦᱚᱸ ᱚᱱᱟ ᱫᱚ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱠᱳᱨᱴ ᱡᱮᱛᱮ ᱵᱮᱲᱮ ᱟᱡ ᱮ ᱪᱟᱦᱟᱣᱟᱭ ᱡᱮ ᱠᱳᱨᱴ ᱡᱩᱫᱤ ᱨᱟᱭ ᱮ ᱮᱢᱟᱭ ᱡᱮ ᱦᱳᱭ ᱱᱩᱠᱩ ᱦᱚᱲ ᱫᱚ ᱱᱤᱨᱫᱳᱥ ᱛᱤᱧ ᱠᱷᱚᱞᱟᱥ ᱠᱮᱫ ᱠᱚᱣᱟ, ᱛᱚᱵᱮᱭᱮᱱᱟ ᱠᱷᱚᱞᱟᱥ ᱠᱚᱣᱟᱭ᱾ ᱟᱨ ᱵᱟᱝᱠᱷᱟᱱ ᱦᱟᱡᱟᱨ ᱦᱟᱡᱟᱨ ᱦᱚᱲ ᱵᱚᱱ ᱡᱟᱣᱨᱟᱜ ᱨᱮᱦᱚᱸ ᱵᱟᱵᱚ ᱩᱰᱩᱠ ᱫᱟᱲᱮᱭᱟᱠᱚᱣᱟ᱾ ᱟᱨ ᱡᱩᱫᱤ ᱟᱵᱚ ᱡᱟᱦᱟᱸ ᱞᱮᱠᱟ ᱵᱚᱱ ᱞᱟᱹᱭᱮᱫᱼᱟ ᱵᱚᱱ, ᱱᱤᱛᱚᱜ ᱨᱟᱸᱜᱟᱣ ᱥᱮᱸᱜᱮᱞ ᱵᱚᱱ ᱡᱩᱞᱮᱫᱼᱟ ᱵᱚᱱ, ᱫᱚᱠᱟᱱ ᱚᱲᱟᱜ ᱵᱷᱟᱝᱜᱟᱨᱩᱡᱟ, ᱦᱚᱨ ᱚᱵᱚᱨᱳᱫᱷ ᱟᱨ ᱜᱟᱹᱰᱤ ᱢᱚᱴᱚᱨ ᱨᱟᱹᱯᱩᱫ, ᱡᱟᱦᱟᱱᱟᱜ ᱜᱮ ᱱᱟᱦᱟᱜ ᱟᱵᱚ ᱮᱠᱥᱚᱱ ᱵᱚᱱ ᱦᱟᱛᱟᱣ ᱟᱵᱚᱱ, ᱟᱵᱚ ᱥᱚᱦᱚ ᱥᱚᱦᱚ ᱦᱚᱲ ᱵᱚᱱ ᱡᱟᱣᱨᱟᱜ ᱨᱮᱦᱚᱸ ᱟᱵᱚ ᱮᱜᱮᱱᱥᱴ ᱛᱮᱦᱚᱸ ᱮᱠᱥᱚᱱ ᱠᱚ ᱦᱟᱛᱟᱣ ᱫᱟᱲᱮᱭᱟᱜᱼᱟ ᱠᱚ᱾ ᱟᱨ ᱚᱱᱟ ᱞᱟᱹᱜᱤᱫ ᱛᱮᱫᱚ ᱢᱟᱱᱮ ᱱᱚᱝᱠᱟᱱ ᱥᱤᱪᱩᱭᱮᱥᱚᱱ ᱠᱨᱤᱭᱮᱴᱚᱜᱼᱟ, 144 ᱫᱷᱟᱨᱟ ᱞᱟᱜᱟᱣ ᱨᱮᱱᱟᱜ ᱥᱚᱢᱵᱷᱟᱵᱚᱱᱟ ᱦᱚᱸ ᱦᱩᱭ ᱫᱟᱲᱮᱭᱟᱜᱼᱟ᱾ ᱟᱨ ᱵᱟᱝ ᱡᱟᱦᱟᱸ ᱛᱤᱱᱟᱹᱜ ᱱᱟᱦᱟᱜ ᱚᱸᱰᱮ ᱯᱩᱞᱤᱥ ᱠᱚ ᱢᱮᱱᱟᱜ ᱠᱚᱣᱟ, SI ᱡᱟᱦᱟᱸ ᱥᱟᱱᱛᱤ ᱥᱨᱩᱝᱠᱷᱚᱞᱟ ᱚᱱᱟ ᱮᱨᱤᱭᱟ ᱨᱮᱱᱟᱜ ᱮ ᱵᱩᱡᱷᱟᱹᱣᱮᱫᱼᱟ, ᱚᱱᱟ ᱡᱷᱚᱛᱚ ᱟᱡ ᱨᱮᱱ ᱦᱟᱭᱟᱨ ᱚᱛᱷᱚᱨᱤᱴᱤ, SP ᱠᱚ, DSP ᱠᱚ, ᱩᱱᱠᱩ ᱠᱚᱴᱷᱮᱱ ᱪᱟᱞᱟᱜᱼᱟ, ᱵᱟᱠᱷᱟᱱ ᱰᱟᱭᱨᱮᱠᱴ ᱥᱴᱮᱴ ᱨᱮᱱᱟᱜ ᱤᱭᱟᱹ ᱛᱮ ᱚᱱᱰᱚᱨ ᱛᱮ ᱪᱟᱞᱟᱜᱼᱟ᱾ ᱟᱨ ᱚᱸᱰᱮ ᱡᱟᱦᱟᱸ ᱛᱤᱱᱟᱹᱜ ᱚᱸᱰᱮ ᱯᱷᱳᱨᱥ ᱢᱟ ᱢᱮᱱᱟᱜ ᱠᱚᱜᱮᱭᱟ, ᱢᱮᱱᱟᱜ ᱠᱚᱜᱮᱭᱟ, ᱚᱱᱟ ᱥᱟᱶᱛᱮ ᱵᱟᱦᱨᱮ ᱠᱷᱚᱱᱟᱜ ᱮᱠᱥᱴᱨᱟ ᱯᱷᱳᱨᱥ ᱠᱚ ᱢᱟᱜᱟᱣ ᱠᱚᱣᱟ ᱠᱚ, ᱯᱩᱞᱤᱥ ᱯᱷᱳᱨᱥ, ᱩᱱᱠᱩ ᱦᱮᱡ ᱠᱟᱛᱮ ᱚᱸᱰᱮ ᱠᱚ ᱰᱤᱭᱩᱴᱤᱭᱟᱠᱚ᱾ ᱟᱨ ᱡᱟᱦᱟᱸ ᱞᱮᱠᱟ ᱱᱟᱦᱟᱜ ᱵᱮᱨᱤᱠᱮᱰ ᱠᱚ ᱤᱭᱟᱹ ᱠᱚ ᱞᱟᱜᱟᱜᱼᱟ᱾ ᱟᱨ ᱢᱟᱱᱮ 144 ᱫᱷᱟᱨᱟ ᱡᱟᱦᱟᱸ ᱞᱮᱠᱟᱛᱮ ᱠᱟᱛᱷᱟ ᱟᱞᱚ ᱥᱯᱨᱮᱰᱚᱜ ᱢᱟ᱾ ᱟᱹᱰᱤᱜᱟᱱ ᱡᱟᱭᱜᱟ ᱨᱮ ᱱᱚᱣᱟ ᱜᱷᱚᱴᱟᱣ ᱟᱠᱟᱱ ᱠᱷᱟᱹᱛᱤᱨ, ᱱᱚᱣᱟ ᱡᱟᱦᱟᱱᱟᱜ ᱵᱚᱱ ᱧᱮᱞ ᱠᱮᱜᱼᱟ ᱢᱚণᱤᱯᱩᱨ ᱠᱚ ᱮᱢᱟᱱ ᱠᱚᱨᱮ, ᱡᱟᱦᱟᱸ ᱠᱚᱨᱮ ᱜᱮ ᱱᱚᱝᱠᱟ ᱜᱷᱚᱴᱚᱱᱟ ᱜᱷᱚᱴᱟᱣ ᱠᱟᱱᱟ ᱢᱟᱨᱟᱝ ᱢᱟᱨᱟᱝ, ᱡᱟᱦᱟᱸ ᱨᱮᱜᱮ ᱥᱚᱨᱠᱟᱨᱮ ᱥᱚᱱᱫᱮᱦ ᱠᱮᱜᱼᱟᱭ ᱠᱤ ᱦᱚᱸ ᱱᱚᱰᱮ ᱠᱷᱚᱱᱟᱜ ᱢᱤᱫᱴᱟᱝ ᱤᱭᱟᱹ ᱱᱟᱦᱟᱜ ᱠᱨᱤᱭᱮᱴᱚᱜᱼᱟ, ᱵᱟᱹᱧ ᱥᱟᱢᱵᱲᱟᱣ ᱫᱟᱲᱮᱭᱟᱠᱚ, ᱩᱱᱟᱹᱜ ᱥᱚᱢᱚᱭ ᱜᱮ ᱤᱱᱴᱟᱨᱱᱮᱴ ᱥᱮᱵᱟᱭ ᱵᱚᱱᱫᱟᱭ, ᱠᱟᱨᱯᱷᱤᱭᱩ ᱞᱟᱜᱟᱣᱟᱭ, ᱚᱲᱟᱜ ᱠᱷᱚᱱᱟᱜ ᱩᱰᱩᱠ ᱮ ᱢᱟᱱᱟ ᱠᱚᱣᱟᱭ, ᱯᱩᱞᱤᱥ ᱯᱷᱳᱨᱥ ᱮ ᱢᱩᱛᱚᱭᱚᱱ ᱠᱚᱣᱟᱭ, ᱢᱟᱱᱮ ᱱᱚᱜᱼᱚ ᱱᱚᱝᱠᱟᱱ ᱟᱹᱰᱤᱜᱟᱱ ᱡᱤᱱᱤᱥ ᱦᱩᱭᱩᱜᱼᱟ᱾ ᱛᱚ ᱚᱱᱟ ᱠᱷᱟᱹᱛᱤᱨ ᱛᱮ ᱟᱵᱚᱨᱮᱱ ᱦᱚᱲ ᱩᱰᱩᱠ ᱞᱟᱹᱜᱤᱫ ᱛᱮᱫᱚ ᱢᱟᱲᱟᱝ ᱟᱵᱚ ᱡᱮᱢᱚᱱ ᱪᱮᱥᱴᱟᱭ ᱢᱟᱵᱚᱱ ᱠᱤ ᱠᱳᱨᱴ ᱨᱮ ᱪᱟᱞᱟᱣ ᱛᱮ FIR cancel ᱨᱮᱱᱟᱜ ᱮᱯᱞᱤᱠᱮᱥᱚᱱ ᱵᱚᱱ ᱮᱢ ᱢᱟ᱾ ᱚᱱᱟ ᱥᱟᱶᱛᱮ ᱡᱟᱦᱟᱸ ᱵᱤ ᱯᱨᱚᱵᱫᱷᱟᱱ ᱢᱮᱱᱟᱜᱼᱟ, ᱚᱱᱟ ᱞᱤᱜᱟᱞ ᱣᱮ ᱦᱚᱸᱵᱚᱱ ᱧᱮᱞ ᱧᱚᱜᱽ ᱢᱟ, ᱠᱷᱟᱹᱞᱤ ᱯᱨᱚᱴᱮᱥᱴ ᱥᱩᱢᱩᱝ ᱛᱮᱫᱚ ᱵᱟᱝᱟ᱾ ᱪᱮᱫᱟᱜ ᱥᱮ ᱟᱹᱰᱤᱜᱟᱱ ᱚᱲᱟᱜ ᱨᱮ ᱡᱟᱦᱟᱸ ᱛᱤᱱᱟᱹᱜ ᱢᱮᱱᱟᱜ ᱠᱚᱣᱟ, ᱜᱤᱫᱽᱨᱟᱹ ᱯᱤᱫᱽᱨᱟᱹ ᱵᱟᱹᱜᱤᱭᱟᱛᱮ ᱠᱚ ᱪᱟᱞᱟᱣ ᱠᱟᱱᱟ ᱠᱚ, ᱟᱨᱮᱥᱴ ᱦᱚᱪᱚ ᱠᱟᱱᱟ ᱠᱚ, ᱟᱹᱰᱤᱜᱟᱱ ᱚᱲᱟᱜ ᱨᱮ ᱟᱭᱳ ᱵᱟᱵᱟ ᱦᱟᱲᱟᱢ ᱵᱩᱲᱦᱤ ᱦᱚᱲ ᱠᱚ ᱢᱮᱱᱟᱜ ᱠᱚᱣᱟ, ᱩᱱᱠᱩ ᱠᱚ ᱫᱟᱠᱟ ᱩᱛᱩ ᱡᱚᱢ ᱠᱚ ᱴᱷᱤᱠᱟᱹᱱ ᱵᱟᱹᱪᱩᱜ ᱛᱟᱠᱚᱣᱟ, ᱦᱚᱯᱚᱱ ᱠᱚ ᱠᱤᱢᱤᱱ ᱠᱚᱠᱚ ᱤᱫᱤ ᱟᱠᱟᱫ ᱠᱚᱣᱟ ᱡᱮᱞ ᱠᱚ, ᱩᱱᱠᱩ ᱪᱮᱫ ᱞᱮᱠᱟᱛᱮ ᱵᱮᱥ ᱛᱮᱵᱚᱱ ᱩᱰᱩᱠ ᱟᱹᱜᱩ ᱠᱚᱣᱟ, ᱚᱱᱟ ᱡᱩᱫᱤ ᱵᱚᱱ ᱪᱟᱦᱟᱣᱮᱫ ᱠᱷᱟᱱ ᱱᱚᱣᱟ ᱠᱤᱪᱷᱤ ᱜᱟᱱ ᱢᱮᱱᱟᱜᱼᱟ ᱯᱨᱚᱥᱤᱡᱚᱨ, ᱚᱱᱟ ᱠᱚᱵᱚᱱ ᱯᱷᱚᱞᱳᱭ ᱢᱟ, ᱡᱮᱢᱚᱱ ᱩᱱᱠᱩ ᱱᱚᱱ ᱵᱮᱞ ᱤᱭᱟᱹ ᱛᱮᱜᱮ, ᱱᱚᱱ ᱵᱮᱞ ᱤᱧ ᱢᱮᱱᱮᱫ, ᱢᱟᱱᱮ ᱪᱮᱫ ᱠᱚ ᱢᱮᱛᱟᱜᱼᱟ ᱠᱚ, ᱚᱱᱟ ᱫᱚ ᱵᱤᱱᱟᱹ ᱵᱮᱞ ᱛᱮ ᱱᱟᱦᱟᱜ ᱱᱤᱨᱫᱳᱥ ᱛᱮᱠᱚ ᱠᱷᱟᱞᱟᱥᱚᱜ ᱢᱟ᱾ ᱟᱨ ᱤᱧ ᱢᱟ ᱩᱱᱟᱹᱜ ᱦᱚᱸ ᱵᱟᱹᱧ ᱵᱟᱰᱟᱭᱟ ᱟᱭᱤᱱ ᱠᱟᱹᱱᱩᱱ ᱵᱟᱨᱮᱛᱮ, ᱵᱟᱴ ᱢᱤᱫᱴᱟᱝ ᱧᱮᱞᱮᱫ ᱛᱟᱦᱮᱱᱤᱧ ᱜᱚᱬᱮᱥ ᱢᱟᱢᱩᱣᱟᱜ ᱵᱷᱤᱰᱤᱭᱳ, ᱚᱱᱟᱨᱮ ᱩᱱᱠᱩ ᱟᱭᱳ ᱦᱚᱲ ᱠᱚᱣᱟᱜ ᱨᱟᱜ ᱦᱚᱢᱚᱨ ᱧᱮᱞᱛᱮ ᱤᱧᱤᱧ ᱵᱷᱟᱹᱵᱤ ᱠᱮᱜᱼᱟ ᱠᱤ ᱡᱩᱫᱤ ᱞᱚᱜᱚᱱ ᱩᱰᱩᱠ ᱥᱟᱱᱟᱭᱮᱫ ᱵᱚᱱᱟ, ᱟᱵᱚ ᱡᱩᱫᱤ ᱥᱚᱨᱠᱟᱨ ᱟᱵᱚᱣᱟᱜ ᱠᱟᱛᱷᱟ ᱵᱟᱭ ᱟᱸᱡᱚᱢᱮᱜᱼᱟ, ᱛᱚᱠᱷᱟᱱ ᱟᱭᱤᱱ ᱦᱤᱥᱟᱹᱵ ᱛᱮ ᱪᱟᱞᱟᱣ ᱛᱮ ᱪᱮᱫ ᱞᱮᱠᱟ ᱛᱮᱵᱚᱱ ᱩᱰᱩᱠ ᱫᱟᱲᱮᱭᱟᱠᱚᱣᱟ, ᱚᱱᱟ ᱦᱚᱸᱵᱚᱱ ᱪᱮᱥᱴᱟ ᱵᱤᱰᱟᱹᱣ ᱢᱟ᱾ ᱟᱨ ᱥᱚᱨᱠᱟᱨ ᱫᱚ ᱱᱤᱛᱚᱜ ᱫᱚ ᱟᱵᱚ ᱫᱚᱢᱚᱱ ᱨᱮᱱᱟᱜ ᱯᱩᱨᱟᱹᱯᱩᱨᱤ ᱪᱮᱥᱴᱟᱭᱟ, ᱢᱮᱱᱠᱷᱟᱱ ᱱᱚᱜᱼᱚ ᱱᱚᱝᱠᱟ ᱮᱠᱡᱩᱴ ᱛᱟᱦᱮᱸ ᱟᱛᱮ ᱟᱵᱚ ᱡᱩᱫᱤ ᱯᱨᱚᱴᱮᱥᱴ ᱜᱮᱭᱟᱵᱚᱱ, ᱤᱱᱟᱹ ᱠᱷᱟᱱ ᱫᱚ ᱟᱡ ᱪᱮᱛᱟᱱ ᱨᱮ ᱯᱨᱮᱥᱚᱨ ᱫᱚ ᱠᱨᱤᱭᱮᱴ ᱫᱟᱲᱮᱭᱟᱜᱼᱟ, ᱢᱮᱱᱠᱷᱟᱱ ᱟᱲᱟᱜ ᱠᱚᱣᱟᱭ ᱥᱮ ᱵᱟᱭ ᱟᱲᱟᱜ ᱠᱚᱣᱟᱭ, ᱚᱱᱟ ᱠᱟᱛᱷᱟ ᱫᱚ ᱤᱧ ᱦᱚᱸ ᱦᱮᱸ ᱪᱚᱝ ᱜᱤᱧ ᱵᱩᱡᱷᱟᱹᱣᱮᱫᱼᱟ᱾ ᱟᱨ ᱟᱯᱮ ᱪᱮᱫ ᱞᱮᱠᱟ ᱯᱮ ᱵᱩᱡᱷᱟᱹᱣᱮᱫᱼᱟ ᱯᱮ, ᱚᱱᱟ ᱞᱟᱹᱭ ᱯᱮ᱾ ᱪᱮᱫᱟᱜ ᱥᱮ ᱱᱚᱰᱮ ᱢᱤᱫᱴᱟᱝ ᱱᱚᱝᱠᱟᱱ ᱥᱤᱪᱩᱭᱮᱥᱚᱱ ᱠᱚ ᱠᱨᱤᱭᱮᱴ ᱟᱠᱟᱫᱼᱟ ᱠᱚ, ᱟᱵᱚ ᱡᱮᱦᱮᱛᱩ ᱟᱹᱰᱤ ᱱᱤᱨᱤᱦᱚ ᱜᱮᱭᱟᱵᱚᱱ ᱥᱟᱱᱛᱟᱲ ᱦᱚᱲ, ᱟᱭᱤᱱ ᱠᱟᱹᱱᱩᱱ ᱤᱫᱤᱭᱟᱛᱮ ᱩᱱᱟᱹᱜ ᱟᱵᱚᱣᱟᱜ ᱱᱚᱞᱮᱡᱽ ᱵᱟᱹᱱᱩᱜ ᱛᱟᱵᱚᱱᱟ᱾ ᱚᱱᱟ ᱠᱷᱟᱹᱛᱤᱨ ᱛᱮ ᱟᱵᱚ ᱚᱱᱟ ᱟᱭᱤᱱ ᱠᱟᱹᱱᱩᱱ ᱨᱮᱱᱟᱜ ᱜᱟᱱᱟᱜ ᱨᱮ, ᱢᱟᱱᱮ ᱠᱚ ᱜᱟᱱᱟᱜ ᱵᱷᱤᱲᱟᱹᱣ ᱠᱟᱜ ᱵᱚᱱᱟ, ᱡᱮᱢᱚᱱ ᱚᱱᱟ ᱨᱮᱵᱚᱱ ᱯᱷᱟᱸᱥᱟᱜ ᱢᱟ᱾ ᱚᱱᱟ ᱠᱷᱟᱹᱛᱤᱨ ᱡᱮᱦᱮᱛᱩ ᱟᱵᱚᱭᱤᱡ ᱦᱚᱯᱚᱱ ᱮᱨᱟ ᱥᱟᱶ ᱱᱚᱝᱠᱟ ᱜᱷᱚᱴᱚᱱᱟ ᱜᱷᱚᱴᱟᱣ ᱠᱟᱱᱟ, ᱟᱨ ᱟᱵᱚ ᱚᱱᱟ ᱨᱮᱱᱟᱜ ᱱᱮᱭᱟᱭ ᱧᱟᱢ ᱞᱟᱹᱜᱤᱫ ᱵᱚᱱ ᱪᱟᱞᱟᱣ ᱠᱟᱱᱟ ᱵᱚᱱ᱾ ᱡᱟᱦᱟᱸᱭ ᱜᱮ ᱟᱵᱚ ᱚᱲᱟᱜ ᱨᱮᱱ ᱦᱚᱲ ᱥᱟᱞᱟᱜ ᱠᱷᱟᱨᱟᱯ ᱜᱷᱚᱴᱚᱱᱟ ᱜᱷᱚᱴᱟᱣ ᱠᱚᱜᱼᱟ, ᱟᱵᱚᱨᱮᱱ ᱵᱚᱭᱦᱟ ᱥᱟᱞᱟᱜ ᱠᱷᱟᱨᱟᱯ ᱜᱷᱚᱴᱚᱱᱟ ᱜᱷᱚᱴᱟᱣ ᱠᱚᱜᱼᱟ, ᱟᱵᱚᱨᱮᱱ ᱢᱮᱥᱨᱟ ᱥᱟᱞᱟᱜ ᱠᱷᱟᱨᱟᱯ ᱜᱷᱚᱴᱚᱱᱟ ᱜᱷᱚᱴᱟᱣ ᱠᱚᱜᱼᱟ, ᱤᱱᱟᱹ ᱠᱷᱟᱱ ᱢᱟ ᱚᱱᱛᱚᱨ ᱢᱚᱱᱮ ᱨᱮᱢᱟ ᱥᱮᱸᱜᱮᱞ ᱢᱟ ᱡᱩᱞᱩᱜ ᱠᱚᱜ ᱜᱮᱭᱟ᱾ ᱟᱨ ᱚᱱᱟ ᱡᱩᱞᱩᱜ ᱥᱮᱸᱜᱮᱞ ᱨᱮ ᱯᱩᱞᱤᱥ ᱫᱚ ᱢᱟᱱᱮ ᱟᱨᱦᱚᱸ ᱥᱩᱱᱩᱢ ᱫᱩᱞ ᱞᱮᱠᱟ ᱠᱚ ᱠᱟᱹᱢᱤ ᱠᱮᱜᱼᱟ ᱠᱚ᱾ ᱢᱟᱱᱮ ᱟᱵᱚ ᱵᱩᱡᱷᱟᱹᱣ ᱞᱮᱠᱟ ᱠᱚ ᱠᱟᱹᱢᱤ ᱠᱮᱫ ᱠᱷᱟᱱ ᱫᱚ ᱨᱟᱹᱜᱤ ᱠᱚᱢᱟ ᱱᱟᱦᱟᱜ ᱵᱷᱤᱛᱤᱨ ᱨᱮ ᱛᱟᱦᱮᱸ ᱠᱟᱱᱟ, ᱡᱟᱦᱟᱸ ᱚᱱᱟ ᱢᱟ ᱩᱰᱩᱠ ᱮᱱᱟ᱾ ᱟᱨ ᱚᱱᱟ ᱛᱮᱦᱮᱫ ᱛᱮᱜᱮ ᱱᱟᱦᱟᱜ ᱠᱷᱟᱹᱯᱟᱹᱨᱤᱭᱟᱹ ᱢᱟ ᱥᱤᱨᱡᱚᱱ ᱮᱱᱟ, ᱟᱨ ᱚᱱᱟᱜᱮ ᱱᱤᱛᱚᱜ ᱫᱚ ᱟᱠᱚ ᱮᱵᱷᱤᱰᱮᱱᱥ ᱞᱮᱠᱟ ᱠᱚ ᱤᱭᱩᱡᱽ ᱮᱫᱼᱟ ᱠᱚ᱾ ᱚᱱᱟ ᱥᱟᱶᱛᱮ ᱱᱤᱛᱚᱜ ᱡᱟᱦᱟᱸᱭ ᱱᱟᱦᱟᱜ ᱞᱤᱰᱟᱨ ᱠᱚ ᱢᱮᱱᱟᱜ ᱠᱚᱣᱟ, ᱤᱧᱤᱧ ᱵᱷᱟᱹᱵᱤᱭᱮᱫᱼᱟ ᱱᱟᱦᱟᱜ, ᱧᱮᱞ ᱟᱯᱮ ᱟᱨ ᱠᱤᱪᱷᱩ ᱫᱤᱱ ᱵᱷᱤᱛᱤᱨ ᱨᱮᱜᱮ ᱡᱩᱫᱤ ᱱᱚᱝᱠᱟ ᱜᱮ ᱯᱨᱚᱴᱮᱥᱴ ᱪᱟᱹᱞᱩ ᱠᱚᱜᱼᱟ, ᱡᱟᱦᱟᱸᱭ ᱡᱟᱦᱟᱸᱭ ᱠᱚ ᱱᱟᱦᱟᱜ ᱞᱤᱰᱤᱝ ᱠᱚ ᱦᱟᱛᱟᱣᱮᱫᱼᱟ ᱠᱚ, ᱩᱱᱠᱩ ᱦᱚᱸ ᱱᱟᱦᱟᱜ ᱠᱚ ᱟᱨᱮᱥᱴ ᱠᱚᱣᱟ ᱠᱚ᱾ ᱪᱮᱫᱟᱜ ᱥᱮ ᱩᱱᱠᱩᱣᱟᱜ ᱤᱭᱟᱹ ᱦᱩᱭᱩᱜ ᱠᱟᱱᱟ ᱪᱮᱫ ᱞᱮᱠᱟᱛᱮ ᱫᱚᱢᱚᱱ ᱦᱩᱭᱩᱜᱼᱟ᱾ ᱛᱚ ᱟᱯᱮ ᱜᱮ ᱞᱟᱹᱭ ᱛᱟᱵᱚᱱ ᱯᱮ ᱪᱮᱫ ᱵᱚᱱ ᱪᱤᱠᱟᱹᱭᱟᱵᱚᱱ᱾ ᱢᱤᱫᱴᱟᱝ ᱰᱤᱯᱞᱳᱢᱮᱴᱤᱠ ᱳᱭᱮ ᱦᱚᱸᱵᱚᱱ ᱥᱟᱵ ᱢᱟ, ᱯᱨᱚᱴᱮᱥᱴ ᱢᱟᱵᱚᱱ ᱯᱨᱚᱴᱮᱥᱴ ᱮᱫ ᱜᱮᱭᱟ, ᱚᱱᱟ ᱥᱟᱶᱛᱮ ᱢᱤᱫᱴᱟᱝ ᱰᱤᱯᱞᱳᱢᱮᱴᱤᱠ ᱳᱭᱮ ᱦᱚᱸᱵᱚᱱ ᱥᱟᱵ ᱢᱟ, ᱢᱤᱫᱴᱟᱝ ᱯᱨᱚᱥᱤᱡᱚᱨ ᱦᱚᱸᱵᱚᱱ ᱯᱟᱸᱡᱟᱭ ᱢᱟ ᱠᱤ ᱟᱨ ᱚᱠᱟ ᱞᱮᱠᱟ ᱳᱭᱮ ᱛᱮ ᱟᱵᱚᱨᱮᱱ ᱦᱚᱲ ᱱᱤᱨᱫᱳᱥ ᱛᱮᱵᱚᱱ ᱠᱷᱟᱞᱟᱥ ᱫᱟᱲᱮᱭᱟᱠᱚᱣᱟ᱾ ᱛᱚ ᱡᱷᱚᱛᱚ ᱦᱚᱲ ᱴᱷᱮᱱ ᱱᱮᱦᱚᱨ ᱛᱟᱦᱮᱸᱭᱮᱱᱟ, ᱠᱷᱟᱹᱞᱤ ᱨᱟᱸᱜᱟᱣ ᱥᱩᱢᱩᱝ ᱫᱚ ᱵᱟᱝᱟ, ᱵᱚᱦᱚᱜ ᱦᱚᱸ ᱠᱟᱹᱴᱤᱡ ᱵᱚᱱ ᱠᱷᱟᱴᱟᱣ ᱢᱟ, ᱪᱮᱫ ᱞᱮᱠᱟ ᱛᱮᱵᱚᱱ ᱩᱰᱩᱠ ᱫᱟᱲᱮᱭᱟᱠᱚᱣᱟ, ᱪᱮᱫ ᱵᱚᱱ ᱪᱤᱠᱟᱹᱭᱟ, ᱚᱱᱟ ᱞᱟᱹᱜᱤᱫ ᱛᱮ ᱴᱟᱠᱟ ᱠᱟᱹᱣᱰᱤ ᱨᱮᱱᱟᱜ ᱥᱚᱦᱚᱡᱳᱜᱽ ᱡᱩᱫᱤ ᱫᱚᱨᱠᱟᱨᱚᱜᱼᱟ, ᱪᱮᱫ ᱞᱮᱠᱟᱛᱮ ᱦᱚᱲ ᱠᱚ ᱟᱵᱚ ᱢᱤᱢᱤᱫ ᱴᱟᱠᱟ ᱦᱟᱛᱮ ᱨᱮᱦᱚᱸ ᱵᱚᱱ ᱡᱚᱜᱟᱲ ᱛᱮᱵᱚᱱ ᱮᱢ ᱥᱚᱦᱚᱫ ᱠᱚᱣᱟ ᱵᱚᱭᱦᱟ ᱠᱚ ᱩᱰᱩᱠ ᱞᱟᱹᱜᱤᱫ ᱛᱮ, ᱚᱱᱟ ᱨᱮᱱᱟᱜ ᱦᱚᱸ ᱯᱨᱟᱵᱫᱷᱟᱱ ᱵᱚᱱ ᱵᱮᱱᱟᱣ ᱢᱟᱵᱚᱱ᱾ ᱟᱨ ᱡᱟᱦᱟᱸᱭ ᱠᱟᱹᱢᱤᱭᱟᱹ ᱠᱚᱲᱟ ᱠᱚ ᱱᱟᱦᱟᱜ ᱱᱤᱛᱚᱜ ᱚᱸᱰᱮ ᱫᱩᱲᱩᱵ ᱟᱠᱟᱱᱟ ᱯᱮ, ᱡᱩᱫᱤ ᱤᱧᱟᱹᱜ ᱵᱷᱤᱰᱤᱭᱳ ᱟᱯᱮ ᱴᱷᱮᱱ ᱥᱮᱴᱮᱨᱚᱜ ᱠᱟᱱᱟ, ᱤᱱᱟᱹ ᱠᱷᱟᱱ ᱫᱚ ᱚᱱᱟ ᱤᱫᱤ ᱠᱟᱛᱮ ᱦᱚᱸ ᱠᱟᱹᱴᱤᱡ ᱪᱩᱞᱩᱝ ᱜᱟᱯᱟᱞᱢᱟᱨᱟᱣ ᱛᱟᱵᱚᱱ ᱯᱮ, ᱪᱮᱫ ᱞᱮᱠᱟᱛᱮ ᱴᱟᱠᱟ ᱠᱟᱹᱣᱰᱤ ᱠᱚᱦᱚᱸ ᱪᱮᱫ ᱞᱮᱠᱟ ᱵᱚᱱ ᱡᱚᱜᱟᱲ ᱡᱚᱱᱛᱨᱚᱭᱟ ᱥᱮ ᱪᱮᱫ ᱵᱚᱱ ᱪᱤᱠᱟᱹᱭᱟ, ᱟᱨ ᱪᱮᱫ ᱞᱮᱠᱟ ᱛᱮᱵᱚᱱ ᱩᱰᱩᱠ ᱠᱚᱣᱟ ᱵᱚᱱ ᱩᱱᱠᱩ ᱵᱤᱱᱟᱹ ᱤᱭᱟᱹᱛᱮ, ᱱᱤᱨᱫᱳᱥ ᱛᱮ᱾ ᱚᱱᱟ ᱟᱭᱤᱱ ᱠᱚᱨᱮᱱᱟᱜ ᱯᱨᱚᱥᱤᱡᱚᱨ ᱠᱚᱦᱚᱸ ᱵᱚᱱ ᱯᱟᱸᱡᱟᱭ ᱢᱟᱵᱚᱱ᱾ ᱟᱨ ᱚᱱᱟ ᱥᱟᱶᱛᱮ ᱯᱨᱚᱴᱮᱥᱴ ᱦᱚᱸ ᱡᱟᱹᱨᱤ ᱵᱚᱱ ᱫᱚᱦᱚᱭ ᱢᱟ᱾ ᱟᱨ ᱟᱞᱮ ᱠᱚᱣᱟᱜ ᱜᱚᱲᱚ ᱥᱚᱯᱚᱦᱚᱫ ᱫᱚ ᱱᱚᱝᱠᱟ ᱜᱮ ᱫᱤᱱᱟᱹᱢ ᱦᱤᱞᱳᱜ ᱜᱮ ᱛᱟᱦᱮᱱᱟ᱾ ᱟᱨ ᱡᱟᱦᱟᱱᱟᱜ ᱛᱮ ᱵᱟᱞᱮ ᱫᱟᱲᱮᱭᱟᱜ ᱨᱮᱦᱚᱸ ᱥᱳᱥᱟᱞ ᱢᱤᱰᱤᱭᱟ ᱛᱷᱨᱳ ᱛᱮ ᱪᱷᱟᱨᱟᱣ ᱯᱟᱥᱱᱟᱣ ᱟᱞᱮ ᱟᱯᱮ ᱠᱚᱣᱟᱜ ᱠᱟᱛᱷᱟ ᱦᱚᱲ ᱠᱚ ᱴᱷᱮᱱ ᱞᱮ ᱥᱮᱴᱮᱨᱟᱞᱮ᱾ ᱟᱨ ᱛᱮᱦᱮᱧᱟᱜ ᱵᱷᱤᱰᱤᱭᱳ ᱨᱮᱫᱚ ᱱᱚᱣᱟ ᱜᱤᱧ ᱞᱟᱹᱭᱮᱫ ᱛᱟᱵᱚᱱᱟ᱾ ᱟᱨ ᱚᱱᱛᱚᱨ ᱠᱷᱚᱱ ᱢᱟ ᱟᱹᱰᱤ ᱡᱳᱨ ᱟᱹᱲᱤᱥ ᱵᱩᱡᱷᱟᱹᱜ ᱠᱟᱱᱟ ᱠᱤ ᱟᱵᱚ ᱥᱟᱞᱟᱜ ᱱᱚᱜᱼᱚ ᱱᱚᱝᱠᱟᱱ ᱱᱚᱝᱠᱟᱱ ᱜᱷᱚᱴᱚᱱᱟ ᱠᱚ ᱜᱷᱚᱴᱟᱜ ᱠᱟᱱᱟ᱾ ᱢᱮᱱᱠᱷᱟᱱ ᱟᱵᱚ ᱩᱱᱟᱹᱝ ᱜᱮ ᱥᱚᱥᱚᱠᱛᱚ ᱦᱩᱭ ᱟᱵᱚᱱᱟ, ᱚᱱᱟ ᱥᱟᱶᱛᱮ ᱟᱭᱤᱱ ᱠᱟᱹᱱᱩᱱ ᱵᱟᱨᱮ ᱛᱮᱦᱚᱸ ᱩᱱᱟᱹᱜ ᱜᱮ ᱵᱟᱲᱟᱭ ᱦᱩᱭ ᱟᱵᱚᱱᱟ, ᱡᱟᱦᱟᱸ ᱫᱟᱨᱟᱭ ᱛᱮᱠᱤ ᱠᱷᱟᱹᱞᱤ ᱦᱚᱲᱢᱚ ᱫᱟᱲᱮ ᱥᱩᱢᱩᱝ ᱫᱚ ᱵᱟᱝᱟ, ᱟᱵᱚᱣᱟᱜ ᱢᱟᱭᱤᱱᱰ ᱦᱚᱸᱵᱚᱱ ᱠᱷᱟᱴᱟᱣ ᱢᱟᱵᱚᱱ᱾ ᱡᱟᱦᱟᱸ ᱞᱮᱠᱟ ᱟᱠᱚ ᱰᱤᱯᱞᱳᱢᱮᱴᱤᱠ ᱳᱭᱮ ᱛᱮ ᱟᱵᱚ ᱠᱚ ᱯᱷᱟᱥᱟᱣ ᱠᱮᱫ ᱵᱚᱱᱟ, ᱡᱟᱦᱟᱸ ᱟᱵᱚᱣᱟᱜ ᱢᱮᱱ ᱢᱩᱫᱽᱫᱟ ᱛᱟᱦᱮᱸ ᱠᱟᱱᱟ, ᱚᱸᱰᱮ ᱠᱷᱚᱱ ᱫᱚᱠᱚ ᱦᱟᱴᱟᱣ ᱠᱮᱫ ᱵᱚᱱ ᱛᱮ ᱱᱤᱛᱚᱜ ᱫᱚ ᱱᱩᱠᱩ ᱟᱭᱳ ᱦᱚᱲ ᱠᱚ ᱪᱮᱫ ᱞᱮᱠᱟ ᱛᱮᱵᱚᱱ ᱩᱰᱩᱠ ᱠᱚᱣᱟ, ᱚᱱᱛᱮ ᱠᱚ ᱰᱟᱭᱵᱷᱟᱨᱴ ᱦᱚᱪᱚ ᱠᱮᱫ ᱵᱚᱱᱟ᱾ ᱟᱨ ᱤᱱᱟᱹ ᱵᱷᱤᱛᱤᱨ ᱨᱮ ᱥᱩᱵᱤᱫᱷᱟ ᱧᱟᱢ ᱠᱟᱛᱮ ᱟᱠᱚᱭᱤᱡ ᱫᱳᱥᱤ ᱫᱚ ᱵᱟᱧᱪᱟᱣ ᱠᱚ ᱫᱚᱦᱚᱭᱮ ᱠᱟᱱᱟ᱾ ᱟᱨ ᱚᱱᱟ ᱨᱮᱱᱟᱜ ᱥᱩᱵᱤᱫᱷᱟ ᱥᱩᱡᱳᱜᱽ ᱤᱫᱤᱭᱟᱛᱮ ᱩᱱᱤ ᱪᱮᱫ ᱞᱮᱠᱟᱛᱮ ᱫᱳᱥᱤ ᱠᱚ ᱵᱟᱧᱪᱟᱣ ᱨᱮᱱᱟᱜ ᱠᱚ ᱪᱮᱥᱴᱟᱭᱮᱫᱼᱟ ᱠᱚ᱾ ᱚᱱᱠᱟᱜᱮ ᱟᱵᱚ ᱦᱚᱸ ᱡᱩᱫᱤ ᱟᱭᱤᱱ ᱠᱟᱹᱱᱩᱱ ᱨᱮᱱᱟᱜ ᱠᱤᱪᱷᱤ ᱠᱟᱛᱷᱟ ᱵᱚᱱ ᱵᱟᱲᱟᱭ ᱠᱟᱜᱼᱟ ᱵᱚᱱ, ᱤᱱᱟᱹ ᱠᱷᱟᱱ ᱫᱚ ᱟᱵᱚ ᱦᱚᱸ ᱰᱤᱯᱞᱳᱢᱮᱴᱤᱠ ᱳᱭᱮ ᱛᱮ ᱟᱠᱚ ᱥᱟᱞᱟᱜ ᱵᱚᱱ ᱠᱷᱮᱞ ᱫᱟᱲᱮᱭᱟᱜᱼᱟ᱾ ᱟᱨ ᱡᱟᱦᱟᱸ ᱞᱮᱠᱟ ᱟᱵᱚ ᱠᱚ ᱞᱮᱵᱮᱫ ᱞᱚᱴᱚᱢᱚᱜ ᱠᱟᱱᱟ, ᱟᱵᱚ ᱦᱚᱸ ᱟᱠᱚᱣᱟᱜ ᱯᱟᱹᱥᱤ ᱨᱮᱜᱮ ᱵᱚᱱ ᱯᱟᱹᱥᱤ ᱨᱩᱣᱟᱹᱲ ᱫᱟᱲᱮᱭᱟᱠᱚᱣᱟ᱾ ᱛᱚ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ ᱞᱟᱹᱭ ᱟᱛᱮᱧ ᱢᱩᱪᱟᱹᱫᱮᱫ ᱛᱟᱵᱚᱱᱟ᱾ ᱟᱨ ᱥᱟᱱᱟᱢ ᱠᱚᱜᱮ ᱱᱚᱣᱟ ᱵᱷᱤᱰᱤᱭᱳ ᱪᱷᱟᱨᱟᱣ ᱯᱟᱥᱱᱟᱣ ᱞᱟᱹᱜᱤᱫ ᱪᱮᱥᱴᱟᱭ ᱛᱟᱵᱚᱱ ᱯᱮ᱾